ᱢᱟᱹᱱᱟᱱ ᱯᱮᱲᱟ ᱠᱚ, ᱮ ᱫᱩᱨᱜᱟ ᱵᱟᱹᱵᱩ, ᱥᱟᱵ ᱠᱚ ᱛᱟᱞᱟᱝ ᱢᱮᱥᱮ᱾ ᱥᱟᱶᱛᱮ ᱟᱵᱚᱨᱤᱱ ᱟᱹᱰᱤ ᱜᱟᱹᱠᱷᱩᱲ ᱚᱱᱚᱞᱤᱭᱟᱹ ᱠᱚ, ᱡᱟᱦᱟᱸᱭ ᱠᱚ ᱛᱮᱦᱮᱧ ᱟᱵᱚ ᱥᱟᱱᱛᱟᱲ ᱥᱟᱶᱦᱮᱫ ᱨᱮᱱᱟᱜ ᱫᱤᱥ ᱩᱫᱩᱜᱮᱫ ᱠᱟᱱ ᱚᱱᱠᱟᱱ ᱜᱚᱢᱠᱮ ᱠᱚ ᱛᱮᱦᱮᱧ ᱱᱤᱛᱚᱜᱟᱜ ᱤᱧᱟᱹᱜ ᱟᱠᱷᱲᱟ ᱨᱮ ᱥᱮᱴᱮᱨ ᱢᱮᱱᱟᱜ ᱠᱚᱣᱟ᱾ ᱯᱮᱲᱟ ᱞᱮᱠᱟᱛᱮ ᱥᱟᱢ ᱵᱮᱥᱨᱟ ᱡᱤᱣᱤᱨᱟᱭ ᱯᱟᱞᱮ ᱠᱷᱟᱱ ᱵᱟᱹᱧ ᱧᱮᱞᱮ ᱠᱟᱱᱟ, ᱩᱱᱤ ᱫᱚ ᱟᱵᱚ ᱛᱟᱞᱟᱨᱮ ᱵᱟᱭ ᱥᱮᱴᱮᱨ ᱟᱠᱟᱱᱟ᱾ ᱚᱱᱟ ᱛᱟᱭᱚᱢ ᱛᱮ ᱢᱟᱹᱱᱟᱱ ᱯᱮᱲᱟ ᱞᱮᱠᱟᱛᱮ ᱥᱮᱴᱮᱨ ᱟᱠᱟᱱᱟᱭ ᱥᱩᱱᱤᱞ ᱠᱩᱢᱟᱨ ᱵᱟᱥᱠᱮ, ᱡᱟᱦᱟᱸᱭ ᱫᱚ ᱟᱹᱰᱤ ᱧᱩᱛᱩᱢᱟᱱ ᱦᱚᱲ, ᱥᱟᱱᱟᱢ ᱠᱚᱜᱮ ᱵᱚᱱ ᱵᱟᱰᱟᱭᱟ᱾ ᱟᱡᱟᱜ ᱢᱟᱪᱮᱫ ᱡᱤᱭᱚᱱ ᱨᱮ ᱨᱟᱥᱴᱨᱚᱯᱚᱛᱤ ᱯᱩᱨᱚᱥᱠᱟᱨ ᱥᱮ ᱥᱤᱠᱥᱚᱠ, ᱵᱮᱥᱴ ᱴᱤᱪᱟᱨ, ᱵᱮᱥᱴ ᱥᱤᱠᱥᱚᱠ ᱞᱮᱠᱟᱛᱮ ᱥᱤᱨᱯᱟᱹ ᱦᱚᱸᱭ ᱦᱟᱢᱮᱴ ᱟᱠᱟᱫ ᱛᱟᱵᱚᱱᱟ᱾ ᱚᱱᱠᱟᱱ ᱢᱤᱫ ᱢᱟᱱᱚᱛᱟᱱ ᱟᱵᱚ ᱛᱟᱞᱟᱨᱮ ᱢᱮᱱᱟᱭᱟ᱾ ᱟᱵᱚ ᱛᱟᱞᱟᱨᱮ ᱢᱮᱱᱟᱭᱟ ᱱᱚᱣᱟ ᱴᱚᱴᱷᱟ ᱨᱤᱱᱤᱡ ᱚᱞᱪᱤᱠᱤ ᱫᱚᱨᱚᱫᱤᱭᱟᱹ, ᱯᱟᱹᱨᱥᱤ ᱥᱟᱶᱦᱮᱫ ᱫᱚᱨᱚᱫᱤᱭᱟᱹ ᱟᱵᱚᱭᱤᱡ ᱢᱚᱦᱟᱥᱚᱭ ᱨᱚᱥᱤᱠ ᱵᱟᱥᱠᱮ ᱜᱚᱢᱠᱮ᱾ ᱥᱟᱶᱛᱮ ᱛᱮᱦᱮᱧ ᱱᱚᱣᱟ ᱴᱚᱯᱤᱠ ᱡᱟᱦᱟᱸ ᱢᱮᱱᱟᱜᱼᱟ, ᱚᱱᱟᱨᱮ ᱚᱬᱮ ᱚᱬᱯᱟᱛ ᱛᱷᱩᱛᱤ ᱞᱟᱹᱜᱤᱫ ᱛᱮ ᱡᱟᱦᱟᱸᱭ ᱢᱟᱱᱚᱛᱟᱱ ᱠᱚ ᱱᱚᱰᱮ ᱥᱮᱴᱮᱨ ᱢᱮᱱᱟᱜ ᱠᱚᱣᱟ, ᱩᱱᱠᱩ ᱠᱚᱫᱚ ᱱᱚᱣᱟ ᱞᱟᱦᱟᱛᱮ ᱟᱵᱚᱭᱤᱡ ᱥᱩᱛᱨᱮᱛ ᱜᱚᱢᱠᱮ ᱞᱟᱹᱭ ᱪᱷᱟᱹᱴᱭᱟᱹᱨ ᱟᱠᱟᱫ ᱜᱮᱭᱟ᱾ ᱮᱱᱦᱚᱸ ᱤᱧ ᱠᱷᱟᱴᱚ ᱢᱟᱪᱷᱟᱛᱮ ᱩᱱᱠᱩ ᱟᱨ ᱢᱤᱫ ᱫᱷᱟᱣ ᱤᱧ ᱞᱟᱹᱭ ᱥᱚᱫᱚᱨᱮᱫ ᱠᱚ ᱛᱟᱵᱚᱱ᱾ ᱩᱱᱠᱩ ᱫᱚᱠᱚ ᱦᱩᱭᱩᱜ ᱠᱟᱱᱟ ᱪᱩᱰᱟᱹ ᱥᱚᱨᱮᱱ ᱥᱤᱯᱟᱹᱦᱤ᱾ ᱱᱩᱭ ᱫᱚ ᱞᱤᱵᱷᱤᱝ ᱞᱤᱡᱮᱱᱰ ᱦᱚᱸ ᱢᱮᱱ ᱜᱟᱱᱚᱜᱼᱟ, ᱪᱮᱫᱟᱜ ᱥᱮ ᱛᱮᱦᱮᱧ ᱡᱟᱦᱟᱸ ᱩᱱᱤᱭᱟᱜ ᱩᱢᱮᱨ, ᱥᱮᱫᱟᱭ ᱟᱨ ᱱᱤᱛ, ᱩᱱᱤ ᱫᱚ ᱟᱡᱟᱜ ᱢᱮᱫ ᱛᱮ ᱧᱮᱞᱮᱫᱼᱟᱭ ᱟᱨᱮ ᱧᱮᱞ ᱟᱠᱟᱫᱼᱟ᱾ ᱚᱱᱠᱟᱱ ᱦᱟᱢᱟᱞ ᱡᱤᱱᱤᱥ ᱩᱱᱤ ᱴᱷᱮᱱ ᱢᱮᱱᱟᱜᱼᱟ, ᱡᱟᱦᱟᱸ ᱫᱚ ᱛᱮᱦᱮᱧ ᱟᱵᱚ ᱵᱚ ᱟᱸᱡᱚᱢᱟ᱾ ᱚᱱᱟ ᱛᱟᱭᱚᱢ ᱛᱮ ᱢᱮᱱᱟᱭᱟ ᱨᱩᱯᱫᱷᱚᱱ ᱥᱚᱨᱮᱱ᱾ ᱚᱱᱟ ᱯᱚᱨᱮ ᱢᱮᱱᱟᱭᱟ ᱱᱮᱠᱥᱴ ᱴᱚᱯᱤᱠ ᱞᱟᱹᱜᱤᱫ ᱢᱤᱥᱴᱟᱨ ᱥᱚᱯᱚᱱ ᱠᱤᱥᱠᱩ, ᱨᱤᱥᱟᱨᱪ ᱥᱠᱚᱞᱟᱨ, ᱵᱤᱥᱥᱚᱵᱷᱟᱨᱚᱛᱤ ᱤᱭᱩᱱᱤᱵᱷᱟᱨᱥᱤᱴᱤ, ᱥᱟᱱᱛᱤᱱᱤᱠᱮᱛᱚᱱ᱾ ᱟᱨᱚ ᱢᱮᱱᱟᱭᱟ ᱯᱨᱚᱯᱷᱮᱥᱚᱨ ᱜᱳᱯᱤᱱᱟᱛᱷ ᱦᱮᱢᱵᱨᱚᱢ, ᱵᱤᱱᱳᱫ ᱵᱤᱦᱟᱨᱤ ᱢᱟᱦᱟᱛᱚ, ᱠᱚᱭᱞᱟᱧᱪᱚᱞ ᱤᱭᱩᱱᱤᱵᱷᱟᱨᱥᱤᱴᱤ᱾ ᱥᱮᱞᱮᱫ ᱢᱮᱱᱟᱭᱟ ᱢᱤᱥᱴᱟᱨ ᱢᱟᱥᱤ ᱢᱟᱨᱟᱱᱰᱤ, ᱢᱤᱥᱴᱟᱨ ᱩᱭᱞᱤᱭᱟᱢ ᱦᱟᱸᱥᱫᱟ, ᱢᱤᱥᱴᱟᱨ ᱥᱩᱥᱤᱞ ᱠᱩᱢᱟᱨ ᱢᱟᱨᱟᱱᱰᱤ, ᱢᱤᱥᱴᱟᱨ ᱥᱤᱵᱩ ᱴᱩᱰᱩ᱾ ᱟᱫᱚ ᱱᱚᱜᱼᱚ ᱱᱚᱝᱠᱟᱱ ᱜᱟᱹᱠᱷᱩᱲ ᱯᱟᱹᱨᱥᱤ ᱥᱟᱶᱦᱮᱫ ᱫᱚᱨᱚᱫᱤᱭᱟᱹ ᱚᱱᱚᱞᱤᱭᱟᱹ ᱠᱚ ᱟᱵᱚ ᱛᱟᱞᱟᱨᱮ ᱛᱮᱦᱮᱧ ᱵᱚ ᱧᱟᱢ ᱟᱠᱟᱫ ᱠᱚᱣᱟ᱾ ᱟᱨ ᱤᱧ ᱫᱚ ᱠᱟᱛᱷᱟ ᱫᱚ ᱵᱮᱥᱤ ᱫᱚ ᱵᱟᱹᱧ ᱡᱤᱞᱤᱧᱟ, ᱰᱟᱭᱨᱮᱠᱴ ᱴᱚᱯᱤᱠ ᱨᱮᱵᱚ ᱦᱤᱡᱩᱜᱼᱟ᱾ ᱱᱩᱠᱩ ᱢᱟᱱᱚᱛᱟᱱ ᱠᱚ ᱟᱠᱚᱣᱟᱜ ᱡᱟᱦᱟᱸ ᱜᱩᱱ ᱠᱚ ᱟᱨᱡᱟᱣ ᱟᱠᱟᱫ ᱥᱮᱠᱚ ᱥᱮᱪᱮᱫ ᱟᱠᱟᱱ, ᱚᱱᱟ ᱠᱚ ᱚᱬᱮ ᱚᱬᱯᱟᱛ ᱟᱵᱚ ᱛᱟᱞᱟ ᱨᱮᱠᱚ ᱞᱟᱹᱭ ᱟᱸᱡᱚᱢ ᱟᱵᱚᱱᱟ᱾ ᱟᱫᱚ ᱚᱱᱛᱮ ᱜᱮ ᱟᱵᱚᱣᱟᱜ ᱠᱟᱹᱢᱤ ᱦᱚᱨᱟ ᱫᱚᱵᱚᱱ ᱞᱟᱦᱟᱭᱟ᱾ ᱥᱟᱱᱟᱢ ᱠᱚᱢᱟ ᱤᱧ ᱯᱟᱦᱴᱟ ᱠᱷᱚᱱ ᱟᱨᱚ ᱫᱚᱦᱲᱟᱧ ᱥᱟᱹᱜᱩᱱ ᱡᱚᱦᱟᱨᱤᱧ ᱪᱟᱞ ᱠᱮᱫᱟ᱾ ᱟᱨ ᱱᱤᱛᱚᱜᱟᱜ ᱟᱠᱷᱲᱟ ᱨᱮ ᱯᱳᱭᱞᱳ ᱴᱚᱯᱤᱠ ᱡᱟᱦᱟᱸ ᱢᱮᱱᱟᱜᱼᱟ, ᱡᱟᱦᱟᱸ ᱪᱮᱛᱟᱱ ᱨᱮ ᱟᱵᱚ ᱵᱚᱱ ᱜᱟᱞᱚᱪᱟ, ᱚᱱᱟ ᱫᱚ ᱦᱩᱭᱩᱜ ᱠᱟᱱᱟ Past and Present Scenario of Santali Literature in Santal Pargana. ᱱᱚᱣᱟ ᱠᱚ ᱡᱮᱢᱚᱱ ᱱᱚᱰᱮᱱᱟᱜ ᱦᱩᱞ ᱫᱤᱥᱚᱢ ᱨᱮ ᱦᱩᱞ ᱨᱮᱱᱟᱜ ᱱᱟᱜᱟᱢ ᱟᱹᱰᱤ ᱢᱟᱨᱮᱭᱟ, ᱟᱹᱰᱤ ᱡᱚᱛᱷᱟᱛᱟ, ᱚᱱᱟ ᱠᱚ ᱪᱟᱨᱪᱟ ᱞᱮᱠᱷᱟᱱ ᱦᱚᱲᱢᱚ ᱨᱩᱢᱩᱭᱚᱜᱼᱟ᱾ ᱚᱱᱠᱟᱜᱮ ᱱᱚᱰᱮᱱᱟᱜ ᱥᱟᱱᱛᱟᱞ ᱯᱚᱨᱜᱟᱱᱟ ᱨᱮᱱᱟᱜ ᱥᱟᱶᱦᱮᱫ ᱦᱚᱸ ᱟᱹᱰᱤ ᱜᱟᱵᱮᱭᱟᱱᱟ, ᱟᱹᱰᱤ ᱱᱤᱨᱚᱲᱟ᱾ ᱟᱨ ᱚᱱᱟ ᱠᱚ ᱡᱟᱦᱟᱸ ᱫᱚᱠᱚ ᱢᱮᱛᱟᱜ ᱠᱟᱱᱟ ᱵᱟᱝᱞᱟ ᱥᱮ ᱦᱤᱱᱫᱤ ᱛᱮ ᱢᱤᱫ ᱫᱷᱟᱣ ᱥᱢᱨᱤᱛᱤ ᱪᱟᱨᱚᱱ ᱥᱮ ᱫᱚᱦᱲᱟ ᱟᱨᱚ ᱵᱚᱱ ᱩᱭᱦᱟᱹᱨ ᱫᱚᱦᱲᱟᱭᱟ᱾ ᱟᱨ ᱩᱭᱦᱟᱹᱨ ᱫᱚᱦᱲᱟ ᱠᱟᱛᱮ ᱚᱱᱟ ᱪᱮᱛᱟᱱ ᱨᱮ ᱟᱵᱚᱨᱮᱱ ᱢᱟᱱᱚᱛᱟᱱ ᱠᱚ ᱚᱬᱮ ᱚᱬᱯᱟᱛ ᱠᱚ ᱟᱸᱡᱚᱢ ᱟᱵᱚᱱᱟ᱾ ᱟᱨ ᱚᱱᱟ ᱯᱟᱦᱴᱟ ᱜᱮ ᱱᱤᱛᱚᱜ ᱫᱚᱵᱚᱱ ᱟᱵᱚᱣᱟᱜ ᱛᱷᱩᱛᱤ ᱫᱚᱵᱚᱱ ᱞᱟᱦᱟᱭᱟ᱾ ᱟᱨ ᱥᱟᱱᱟᱢ ᱠᱚ ᱫᱚᱦᱲᱟ ᱪᱟᱞ ᱠᱟᱛᱮ ᱴᱚᱯᱤᱠᱥ ᱨᱮ ᱨᱚᱲ ᱞᱟᱹᱜᱤᱫ ᱱᱤᱛᱚᱜ ᱤᱧ ᱦᱚᱦᱚ ᱟᱠᱚ ᱠᱟᱱ ᱛᱟᱵᱚᱱᱟ᱾ ᱟᱨ ᱢᱟᱱᱚᱛᱟᱱ ᱠᱚᱴᱷᱮᱱ ᱟᱨᱫᱟᱥ, ᱚᱠᱛᱚ ᱠᱚ ᱧᱮᱞ ᱠᱟᱛᱮ ᱦᱚᱭᱛᱳ ᱱᱟᱦᱟᱜ ᱢᱚᱱᱮᱨᱮ ᱟᱹᱰᱤᱜᱟᱱ ᱡᱤᱱᱤᱥ ᱵᱟᱰᱟᱭ ᱛᱟᱦᱮᱱ ᱨᱮᱦᱚᱸ, ᱨᱚᱲ ᱨᱮᱱᱟᱜ ᱫᱟᱣ ᱛᱟᱦᱮᱱ ᱨᱮᱦᱚᱸ, ᱦᱚᱭᱛᱳ ᱩᱱᱟᱹᱜ ᱫᱚ ᱱᱟᱦᱟᱜ ᱵᱟᱝᱵᱚᱱ ᱫᱟᱲᱮᱭᱟᱜᱼᱟ᱾ ᱟᱫᱚ ᱢᱟᱡᱽ ᱢᱟᱡᱽ ᱠᱟᱛᱷᱟ ᱠᱚ ᱟᱵᱚ ᱢᱟᱱᱚᱛᱟᱱ ᱠᱚ ᱥᱟᱢᱟᱝ ᱨᱮ ᱚᱱᱟ ᱠᱚ ᱨᱚᱲ ᱯᱷᱩᱴᱮᱞ ᱛᱟᱵᱚᱱ ᱯᱮ᱾ ᱟᱨ ᱚᱠᱛᱚ ᱱᱟᱹᱯᱤᱛ ᱥᱟᱱᱟᱢᱟᱜ ᱜᱮ ᱡᱮᱢᱚᱱ ᱦᱩᱭᱩᱜ ᱛᱟᱵᱚᱱ ᱢᱟ᱾ ᱢᱟ ᱮᱱᱠᱷᱟᱱ ᱱᱤᱛᱚᱜ ᱫᱚ ᱯᱳᱭᱞᱳ ᱴᱚᱯᱤᱠᱥ ᱨᱮ ᱨᱚᱲ ᱞᱟᱹᱜᱤᱫ ᱟᱵᱚᱭᱤᱡ ᱟᱹᱰᱤ ᱜᱟᱹᱠᱷᱩᱲ ᱢᱟᱱᱚᱛᱟᱱ ᱪᱩᱰᱟᱹ ᱥᱚᱨᱮᱱ ᱥᱤᱯᱟᱹᱦᱤ ᱜᱚᱢᱠᱮᱧ ᱦᱚᱦᱚᱣᱟᱭ ᱠᱟᱱᱟ ᱱᱚᱣᱟ ᱴᱚᱯᱤᱠ ᱪᱮᱛᱟᱱ ᱨᱮ, Past and Present Scenario of Santali Literature in Santal Pargana᱾ ᱱᱚᱣᱟ ᱪᱮᱛᱟᱱ ᱨᱮ ᱯᱨᱚᱛᱷᱚᱢ ᱨᱚᱲ ᱛᱟᱵᱚᱱᱟ ᱪᱩᱰᱟᱹ ᱥᱚᱨᱮᱱ ᱥᱤᱯᱟᱹᱦᱤ ᱜᱚᱢᱠᱮ᱾ ᱢᱟ ᱥᱟᱱᱟᱢ ᱠᱚᱵᱚᱱ ᱟᱸᱡᱚᱢᱟ᱾ ᱱᱚᱣᱟ ᱪᱟᱵᱟᱜ ᱨᱤᱧ ᱤᱭᱟᱹᱭᱟ ᱛᱚ, ᱢᱤᱫᱴᱮᱡ ᱠᱩᱴᱨᱟᱹᱭᱟᱹᱧ ᱛᱚ᱾ ᱦᱮᱸ, ᱚᱱᱟ ᱠᱚᱢᱯᱞᱤᱴ ᱯᱚᱨᱮ᱾ ᱜᱚᱴᱟ ᱜᱮ? ᱵᱟᱝ, ᱫᱤᱱ ᱦᱚᱯᱚᱱ ᱪᱟᱵᱟᱜᱼᱟ ᱛᱚ, ᱱᱩᱭᱟᱜ ᱪᱟᱵᱟ ᱯᱚᱨᱮ᱾ ᱟᱹᱰᱤ ᱢᱟᱱᱚᱛᱟᱱ ᱯᱮᱲᱟ ᱠᱚ, ᱚᱱᱠᱟ ᱫᱚ ᱱᱟᱦᱟᱜ ᱮᱱᱟᱱ ᱠᱟᱹᱴᱤᱡ ᱠᱟᱹᱴᱤᱡ ᱫᱚᱧ ᱡᱚᱦᱟᱨᱟᱫ ᱯᱮ ᱛᱟᱦᱮᱸᱫ᱾ ᱟᱹᱰᱤ ᱵᱮᱥ ᱛᱮᱫᱚ ᱵᱟᱝ, ᱨᱚᱲ ᱦᱚᱸ ᱚᱱᱠᱟ ᱠᱟᱹᱴᱤᱡ ᱢᱟᱪᱷᱟ ᱜᱤᱧ ᱨᱚᱲ ᱞᱮᱫᱟ᱾ ᱟᱫᱚ ᱱᱤᱛᱚᱜ ᱟᱯᱮ ᱡᱚᱛᱚ ᱠᱚ ᱟᱨ ᱢᱤᱫ ᱫᱚᱢᱤᱧ ᱡᱚᱦᱟᱨ ᱟᱯᱮ ᱠᱟᱱᱟ᱾ ᱪᱮᱛᱟᱱ ᱢᱟᱹᱪᱤ ᱨᱮ ᱡᱟᱦᱟᱸᱭ ᱠᱚ ᱫᱩᱲᱩᱵ ᱟᱠᱟᱱᱟ, ᱵᱷᱩᱡᱟᱝᱜᱚ ᱴᱩᱰᱩ, ᱚᱸᱰᱮ ᱡᱟᱦᱟᱸᱴᱟᱜ ᱥᱚᱵᱷᱟ ᱢᱟᱹᱪᱤ ᱢᱮᱱᱟᱭ ᱮᱱᱟᱝ, ᱩᱱᱤ ᱜᱩᱱ ᱢᱟᱱᱟᱣ ᱡᱚᱦᱟᱨ ᱤᱧ ᱮᱢᱟᱭ ᱠᱟᱱᱟ᱾ ᱟᱨ ᱤᱱᱟᱹ ᱠᱟᱛᱮ ᱱᱚᱰᱮ ᱛᱤᱱᱟᱹᱜ ᱢᱮᱱᱟᱜ ᱠᱚᱣᱟ, ᱡᱚᱛᱚ ᱠᱚᱲᱟ ᱜᱮ, ᱥᱤᱵᱩ ᱴᱩᱰᱩ ᱢᱮᱱᱟᱭᱟ ᱱᱟᱜ, ᱨᱩᱯᱫᱷᱚᱱ ᱥᱚᱨᱮᱱ ᱢᱮᱱᱟᱭᱟ ᱱᱟᱜ, ᱥᱚᱯᱚᱱ ᱠᱤᱥᱠᱩ ᱢᱮᱱᱟᱭᱟ ᱱᱟᱜ, ᱢᱟᱹᱪᱤ ᱢᱟᱨᱟᱱᱰᱤ ᱢᱮᱱᱟᱭᱟ ᱱᱟᱜ, ᱟᱨ ᱥᱮ ᱱᱚᱝᱠᱟ ᱚᱠᱟ ᱠᱚᱪᱚ ᱱᱟᱦᱟᱜ ᱵᱟᱹᱧ ᱧᱩᱢ ᱛᱤᱭᱳᱜ ᱠᱚᱣᱟ, ᱟᱯᱮ ᱠᱚᱦᱚᱸ ᱵᱟᱹᱧ ᱧᱩᱢᱮᱫ ᱯᱮᱭᱟ, ᱢᱮᱱᱠᱷᱟᱱ ᱡᱚᱦᱟᱨᱤᱧ ᱮᱢᱟ ᱯᱮ ᱠᱟᱱᱟ᱾ ᱟᱫᱚ ᱛᱮᱦᱮᱧᱟᱜ ᱡᱟᱦᱟᱸᱴᱟᱜ ᱢᱤᱫᱩᱱ ᱠᱟᱱ ᱛᱟᱵᱚᱱᱟ, ᱱᱚᱣᱟ ᱫᱚ ᱮᱥᱮᱠᱟ ᱟᱨ ᱟᱭᱥᱣᱟ, ᱱᱚᱣᱟ ᱨᱮᱭᱟᱜ ᱵᱟᱹᱪᱷᱲᱤ ᱢᱤᱫᱩᱱ ᱠᱟᱱᱟ, ᱠᱷᱮᱞ ᱢᱮᱞ ᱥᱚᱵᱷᱟ᱾ ᱢᱮᱛᱟᱜ ᱢᱮ, ᱪᱟᱞᱟᱣᱮᱱ ᱛᱮᱦᱮᱧᱟᱜ ᱫᱤᱱ ᱠᱷᱚᱱ ᱪᱟᱞᱟᱣᱮᱱ ᱟᱨ ᱚᱱᱟ ᱯᱩᱨᱟᱹᱣᱮᱱ ᱛᱮᱦᱮᱧᱟᱜ, ᱚᱱᱟ ᱛᱟᱞᱟᱨᱮ ᱪᱮᱫ ᱠᱚ ᱠᱟᱹᱢᱤ ᱦᱩᱭᱱᱟ, ᱚᱱᱟ ᱵᱟᱵᱚᱛ ᱨᱮ ᱞᱟᱹᱯᱟᱹᱭ ᱪᱟᱯᱟᱞ, ᱜᱟᱯᱟᱞᱢᱟᱨᱟᱣ, ᱟᱨ ᱤᱱᱟᱹ ᱠᱟᱛᱮ ᱞᱟᱦᱟ ᱥᱮᱫ ᱪᱮᱫ ᱠᱟᱹᱢᱤ ᱦᱩᱭᱩᱜᱼᱟ, ᱚᱱᱟ ᱵᱟᱵᱚᱛ ᱨᱮᱜᱮ ᱛᱮᱦᱮᱧᱟᱜ ᱢᱤᱫᱩᱱ ᱫᱚ᱾ ᱟᱫᱚ ᱛᱚᱵᱮ ᱱᱚᱣᱟ ᱢᱤᱫᱩᱱ ᱨᱮ ᱛᱮᱦᱮᱧ ᱱᱚᱣᱟᱴᱟᱜ ᱢᱮᱱᱟᱜ ᱮᱱᱟᱝ ᱟᱢ ᱧᱮᱞ ᱨᱮ, ᱥᱟᱱᱛᱟᱞ ᱯᱟᱨᱜᱟᱱᱟ ᱨᱮ ᱥᱟᱶᱦᱮᱫ ᱠᱷᱮᱛᱨᱚ ᱨᱮ ᱪᱮᱫ ᱠᱚ ᱦᱩᱭᱱᱟ, ᱪᱮᱫ ᱠᱚ ᱵᱟᱝ ᱦᱩᱭ ᱞᱮᱱᱟ, ᱟᱨ ᱚᱱᱟ ᱫᱚ ᱪᱮᱫ ᱞᱮᱠᱟᱛᱮ ᱡᱩᱛᱩᱜᱼᱟ, ᱵᱤᱥᱚᱭ ᱫᱚ ᱱᱚᱣᱟ ᱠᱟᱱᱟ, ᱵᱟᱵᱚᱛ ᱫᱚ ᱱᱚᱣᱟ ᱠᱟᱱᱟ᱾ ᱟᱫᱚ ᱟᱹᱰᱤ ᱫᱤᱱ, ᱢᱮᱛᱟᱜ ᱢᱮ, ᱯᱟᱨᱚᱢᱮᱱ ᱥᱚᱢᱚᱭ ᱨᱮᱭᱟᱜ ᱱᱚᱣᱟ ᱫᱚ ᱥᱟᱶᱦᱮᱫ ᱠᱟᱱᱟ, ᱥᱟᱶᱦᱮᱫ, ᱥᱟᱶᱦᱮᱫ, ᱞᱤᱴᱟᱨᱮᱪᱟᱨ᱾ ᱟᱫᱚ ᱛᱚᱵᱮ ᱯᱨᱚᱛᱷᱚᱢ ᱨᱮᱵᱚᱱ ᱵᱟᱰᱟᱭᱟ ᱞᱤᱴᱟᱨᱮᱪᱟᱨ ᱫᱚ ᱪᱮᱫ, ᱥᱟᱶᱦᱮᱫ ᱫᱚ ᱪᱮᱫ᱾ ᱟᱫᱚ ᱚᱱᱟ ᱵᱚᱱ ᱢᱮᱱ ᱠᱮᱭᱟ, literature is mirror of the society. Literature is a mirror of the society. ᱢᱮᱛᱟᱜ ᱢᱮ, ᱥᱟᱦᱤᱛ ᱫᱚ ᱥᱚᱢᱟᱡᱽ ᱨᱮᱭᱟᱜ ᱟᱹᱨᱥᱤ ᱠᱟᱱᱟ᱾ साहित्य समाज का दर्पण है। ᱢᱮᱛᱟᱜ ᱢᱮ, ᱥᱟᱦᱤᱛ ᱡᱩᱫᱤᱢ ᱧᱩᱢᱮᱫᱟ, ᱮᱸᱰᱮᱠᱷᱟᱱ ᱡᱚᱛᱚ ᱚᱱᱟᱨᱮ ᱦᱤᱡᱩᱜ ᱠᱟᱱᱟ᱾ ᱟᱹᱨᱤᱪᱟᱹᱞᱤ ᱦᱤᱡᱩᱜ ᱠᱟᱱᱟ, ᱨᱚᱲ ᱦᱤᱡᱩᱜ ᱠᱟᱱᱟ, ᱟᱢᱟᱜ ᱪᱮᱫ ᱪᱮᱫ ᱠᱟᱹᱢᱤ ᱟᱨᱟᱲ ᱵᱮᱱᱟᱣ ᱦᱤᱡᱩᱜ ᱠᱟᱱᱟ, ᱢᱟᱹᱪᱤ ᱵᱮᱱᱟᱣ ᱦᱤᱡᱩᱜ ᱠᱟᱱᱟ, ᱟᱨ ᱚᱱᱟ ᱜᱮᱠᱚ ᱟᱹᱨᱤᱪᱟᱹᱞᱤ ᱠᱚ ᱢᱮᱛᱟᱜᱼᱟ᱾ ᱟᱨ ᱟᱹᱨᱤᱪᱟᱹᱞᱤ ᱨᱮᱭᱟᱜ ᱛᱚᱵᱮ ᱪᱮᱫ ᱠᱟᱱᱟ, ᱪᱮᱫ ᱪᱮᱫ ᱢᱮᱱᱟᱜᱼᱟ ᱱᱚᱣᱟ ᱟᱹᱨᱤᱪᱟᱹᱞᱤ ᱨᱮ? ᱟᱫᱚ ᱚᱱᱟ ᱫᱚ ᱠᱟᱞᱪᱟᱨ ᱠᱚ ᱢᱮᱛᱟᱜᱼᱟ ᱤᱝᱨᱮᱡᱤ ᱛᱮᱫᱚ᱾ ᱛᱚᱵᱮ ᱠᱟᱞᱪᱟᱨ ᱨᱮᱭᱟᱜ ᱞᱟᱦᱟ ᱛᱮᱵᱚᱱ ᱟᱸᱡᱚᱢᱟ, ᱚᱱᱟ ᱪᱮᱫ ᱠᱟᱱᱟ? ᱟᱫᱚ culture is that complex whole which includes the moral, the custom, the art, the belief, law and habit, and all the capabilities which is acquired by the man as a member of the society. ᱢᱮᱛᱟᱜ ᱢᱮ, ᱟᱹᱨᱤᱪᱟᱹᱞᱤ ᱫᱚ ᱚᱱᱟ ᱨᱮᱭᱟᱜ ᱢᱤᱫᱴᱮᱡ ᱵᱨᱚᱧᱡᱽ ᱠᱟᱱᱟ, ᱡᱟᱦᱟᱸᱴᱟᱜ ᱨᱮᱫᱚ ᱟᱢᱟᱜ ᱯᱟᱹᱛᱭᱟᱹᱣ ᱢᱮᱱᱟᱜᱼᱟ, ᱟᱢᱟᱜ ᱥᱚᱢᱟᱡᱽ ᱨᱮ ᱟᱢᱟᱜ ᱯᱟᱹᱛᱭᱟᱹᱣ ᱢᱮᱱᱟᱜᱼᱟ, ᱚᱱᱟᱢ ᱠᱟᱹᱢᱤ ᱠᱟᱱᱟ᱾ ᱟᱨᱴ ᱨᱮ ᱪᱮᱫ ᱮᱢ ᱟᱨᱴᱮᱫ ᱠᱟᱱᱟ, ᱪᱮᱫ ᱞᱮᱠᱟ ᱟᱨᱴ ᱨᱮᱭᱟᱜ ᱦᱚᱸ ᱠᱟᱹᱱᱩᱱ ᱢᱮᱱᱟᱜᱼᱟ, ᱞᱚ ᱢᱮᱱᱟᱜᱼᱟ, ᱪᱮᱫ ᱞᱮᱠᱟ ᱵᱟᱹᱦᱩ ᱠᱩᱲᱤ ᱡᱟᱶᱟᱭ ᱠᱚ ᱫᱚ ᱱᱚᱝᱠᱟ ᱛᱮᱜᱮ ᱠᱚ ᱟᱹᱪᱩᱨ ᱠᱤᱱᱟ᱾ ᱤᱱᱟᱹ ᱠᱟᱛᱮ ᱥᱤᱸᱫᱩᱨ ᱡᱟᱦᱟᱸᱴᱟᱜ, ᱚᱱᱟ ᱫᱚ ᱱᱚᱣᱟᱴᱟᱜ ᱠᱟᱹᱴᱩᱵ ᱛᱮᱜᱮ ᱠᱚ ᱥᱤᱸᱫᱩᱨ ᱠᱚᱣᱟ᱾ ᱚᱱᱟ ᱡᱚᱜᱽ ᱢᱟᱺᱡᱷᱤ ᱵᱟᱭ ᱟᱸᱜᱚᱪ ᱛᱟᱢᱟ, ᱡᱩᱫᱤ ᱮᱴᱟᱜ ᱥᱮᱫ ᱛᱮᱢ ᱤᱭᱟᱹᱭᱮᱭᱟ, ᱥᱤᱸᱫᱩᱨᱮᱭᱟ, ᱱᱚᱣᱟ ᱛᱤ ᱛᱮ ᱵᱟᱝ ᱦᱩᱭᱩᱜᱼᱟ᱾ ᱱᱚᱝᱠᱟ ᱞᱮᱠᱟᱛᱮ ᱢᱤᱢᱤᱫ ᱜᱚᱴᱮᱡ art, belief, law and custom and all the capabilities which is acquired by the man as a member of the society. ᱱᱚᱜᱼᱚ ᱱᱚᱣᱟ ᱠᱟᱱᱟ᱾ ᱛᱚᱵᱮ ᱥᱟᱦᱤᱛ ᱨᱮᱫᱚ ᱱᱚᱣᱟ ᱢᱮᱱᱟᱜᱼᱟ᱾ ᱟᱫᱚ ᱚᱱᱠᱟ ᱞᱮᱠᱟᱛᱮ ᱚᱱᱟ ᱥᱟᱦᱤᱛ ᱫᱚ ᱟᱹᱰᱤ ᱢᱟᱨᱟᱝ ᱡᱤᱱᱤᱥ ᱠᱟᱱᱟ᱾ ᱟᱫᱚ ᱱᱚᱰᱮ ᱡᱩᱫᱤ ᱟᱢᱟᱜ ᱢᱮᱱᱮᱫ ᱠᱟᱱᱟᱢ, ᱫᱷᱚᱨᱚᱢ ᱢᱮᱱᱟᱜ ᱛᱟᱢᱟ, ᱯᱟᱹᱛᱭᱟᱹᱣ ᱢᱮᱱᱟᱜ ᱛᱟᱢᱟ, ᱟᱨ ᱚᱱᱟᱨᱮ ᱟᱢᱟᱜ ᱦᱩᱱᱟᱹᱨ ᱢᱮᱱᱟᱜᱼᱟ, ᱛᱚᱵᱮ ᱯᱨᱚᱛᱷᱚᱢ ᱨᱮ ᱫᱷᱚᱨᱚᱢ ᱪᱮᱫ ᱠᱚ ᱢᱮᱛᱟᱜᱼᱟ? ᱟᱨ ᱦᱚᱲ ᱦᱚᱯᱚᱱᱟᱜ ᱫᱚ ᱪᱮᱫ ᱞᱮᱠᱟᱱᱟ? ᱮᱴᱟᱜ ᱪᱮᱫ ᱞᱮᱠᱟ ᱟᱵᱚᱣᱟᱜ ᱯᱟᱹᱨᱥᱤ, ᱯᱟᱹᱨᱥᱤ ᱫᱚ ᱯᱚᱨᱤᱢᱚᱞ ᱠᱩᱢᱟᱨ ᱢᱤᱛᱨᱟ ᱱᱚᱣᱟᱭ ᱢᱮᱱ ᱟᱠᱟᱫᱟ, Santali language is the best of the world languages. ᱢᱮᱛᱟᱜ ᱢᱮ, ᱥᱟᱱᱛᱟᱞᱤ ᱯᱟᱹᱨᱥᱤ ᱫᱚ ᱡᱚᱛᱚ ᱯᱟᱹᱨᱥᱤ ᱨᱮᱭᱟᱜ ᱡᱚᱱᱚᱢ ᱜᱚ ᱠᱟᱱᱟ᱾ ᱟᱫᱚ ᱛᱚᱵᱮ ᱥᱟᱱᱛᱟᱲ ᱟᱵᱚ ᱠᱟᱱᱟ ᱵᱚᱱ, ᱛᱚᱵᱮ ᱟᱵᱚᱣᱟᱜ ᱯᱟᱹᱨᱥᱤ ᱠᱷᱚᱱ ᱜᱮ ᱮᱴᱟᱜᱟᱜ ᱫᱚ ᱵᱮᱱᱟᱣ ᱠᱟᱱᱟ᱾ ᱱᱚᱝᱠᱟ ᱠᱚ ᱢᱮᱱᱟ ᱮᱴᱟᱜ ᱠᱚ, ᱟᱢ ᱫᱚ ᱵᱟᱢ ᱢᱮᱱᱫᱟ, ᱟᱢ ᱫᱚ ᱵᱟᱢ ᱦᱮᱸᱜᱟ, ᱟᱢ ᱤᱧ ᱥᱟᱨᱦᱟᱣ ᱢᱮ ᱢᱮᱱᱟ, ᱦᱮᱸ, ᱤᱧ ᱫᱚ ᱵᱟᱹᱧ ᱚᱱᱠᱟᱱᱟ᱾ ᱢᱮᱱᱠᱷᱟᱱ ᱮᱴᱟᱜ ᱡᱟᱦᱟᱸᱭ ᱠᱚᱠᱚ ᱧᱮᱞᱮᱫ ᱵᱚᱱᱟ, ᱩᱱᱠᱩ ᱫᱚᱠᱚ ᱚᱱᱠᱟ ᱠᱚ ᱢᱮᱱᱫᱟ᱾ ᱟᱫᱚ ᱱᱚᱰᱮ ᱠᱚ ᱢᱮᱱᱟ ᱵᱚᱸᱜᱟ ᱟᱲᱟᱝ ᱠᱟᱱᱟ ᱥᱟᱱᱛᱟᱲᱤ ᱵᱷᱟᱥᱟ᱾ ᱟᱫᱚ ᱵᱚᱸᱜᱟ ᱟᱲᱟᱝ ᱫᱚ ᱪᱤᱠᱟᱹᱛᱮ ᱦᱩᱭᱩᱜ ᱠᱟᱱᱟ? ᱟᱫᱚ ᱱᱟᱦᱟᱜ ᱫᱷᱟᱹᱨᱛᱤ ᱛᱮᱦᱮᱧ 5 ᱟᱨᱚᱵ ᱠᱷᱚᱱ ᱦᱚᱸ ᱰᱷᱮᱨ ᱠᱚ ᱞᱟᱹᱭᱫᱟ, ᱡᱟᱦᱟᱸ ᱵᱮᱱᱟᱣ ᱟᱠᱟᱱ᱾ ᱟᱫᱚ ᱛᱚᱵᱮ ᱟᱢᱟᱜ ᱯᱟᱹᱨᱥᱤ ᱫᱚ ᱚᱱᱟ ᱠᱷᱚᱱ ᱞᱟᱦᱟ ᱨᱮᱜᱮ ᱵᱮᱱᱟᱣ ᱠᱟᱱᱟ ᱵᱚᱸᱜᱟ ᱟᱲᱟᱝ᱾ ᱫᱷᱟᱹᱨᱛᱤ ᱵᱮᱱᱟᱜ ᱞᱟᱦᱟ ᱨᱮᱜᱮ ᱟᱢᱟᱜ ᱯᱟᱹᱨᱥᱤ ᱫᱚ ᱵᱮᱱᱟᱣ ᱠᱟᱱᱟ᱾ ᱮᱱᱛᱮ ᱴᱷᱟᱹᱠᱩᱨ ᱠᱟᱨᱟᱢ ᱜᱩᱨᱩ ᱠᱚ ᱞᱟᱹᱭᱟ, ᱴᱷᱟᱹᱠᱩᱨ ᱟᱨ ᱴᱷᱟᱹᱠᱨᱟᱹᱱ, ᱴᱷᱟᱹᱠᱩᱨ, ᱴᱷᱟᱹᱠᱨᱟᱹᱱ ᱫᱚ ᱴᱷᱟᱹᱠᱩᱨᱮ ᱢᱮᱛᱟᱭ ᱠᱟᱱᱟ, ᱢᱟᱥᱮ ᱴᱷᱟᱹᱠᱩᱨ ᱦᱩᱫᱤᱥ ᱢᱮ ᱥᱮ, ᱢᱟᱥᱮ ᱴᱷᱟᱹᱠᱩᱨ ᱵᱤᱪᱟᱹᱨ ᱢᱮ ᱥᱮ, ᱢᱟᱥᱮ ᱴᱷᱟᱹᱠᱩᱨ ᱦᱩᱫᱤᱥ ᱢᱮ ᱥᱮ, ᱢᱟᱥᱮ ᱴᱷᱟᱹᱠᱩᱨ ᱵᱤᱪᱟᱹᱨ ᱢᱮ ᱥᱮ, ᱭᱩᱢᱤᱱ ᱢᱟᱨᱟᱝ ᱡᱟᱞᱟᱯᱩᱨᱤ ᱨᱮ ᱱᱟᱞᱟ ᱢᱩᱴᱷᱟᱹᱱ ᱪᱤᱞᱤ ᱦᱚᱸ ᱜᱮ ᱵᱟᱹᱱᱩᱜ ᱠᱚ ᱛᱟᱞᱟ᱾ ᱢᱟᱥᱮ ᱴᱷᱟᱹᱠᱩᱨ ᱦᱩᱫᱤᱥ ᱢᱮ ᱥᱮ, ᱢᱟᱥᱮ ᱴᱷᱟᱹᱠᱩᱨ ᱵᱤᱪᱟᱹᱨ ᱢᱮ ᱥᱮ, ᱢᱟᱥᱮ ᱴᱷᱟᱹᱠᱩᱨ ᱦᱩᱫᱤᱥ ᱢᱮ ᱥᱮ, ᱢᱟᱥᱮ ᱴᱷᱟᱹᱠᱩᱨ ᱵᱤᱪᱟᱹᱨ ᱢᱮ ᱥᱮ, ᱭᱩᱢᱤᱱ ᱢᱟᱨᱟᱝ ᱡᱟᱞᱟᱯᱩᱨᱤ ᱨᱮ ᱱᱟᱞᱟ ᱢᱩᱴᱷᱟᱹᱱ ᱪᱤᱞᱤ ᱦᱚᱸ ᱜᱮ ᱵᱟᱹᱱᱩᱜ ᱠᱚ ᱛᱟᱞᱟ᱾ ᱢᱮᱛᱟᱢᱟ ᱴᱷᱟᱹᱠᱩᱨ ᱟᱨ ᱴᱷᱟᱹᱠᱨᱟᱹᱱ ᱟᱹᱠᱤᱱ ᱢᱩᱴᱷᱟᱹᱱ ᱵᱟᱠᱚ ᱛᱟᱦᱮᱸ ᱠᱟᱱ ᱨᱮ ᱱᱚᱣᱟ ᱠᱤᱱ ᱜᱟᱞᱢᱟᱨᱟᱣ ᱠᱟᱱᱟ᱾ ᱟᱫᱚ ᱚᱱᱮ ᱴᱷᱟᱹᱠᱨᱟᱹᱱ ᱟᱭᱳ ᱫᱚ ᱠᱚᱲᱟᱢ ᱰᱟᱹᱵᱽᱨᱟᱹᱜ ᱡᱚᱠᱷᱟᱡ ᱮ ᱤᱥᱠᱤᱨ ᱛᱩᱫ ᱠᱮᱫ ᱛᱮ ᱢᱮᱛᱟᱭ ᱠᱟᱱᱟ, ᱢᱟᱥᱮ ᱴᱷᱟᱹᱠᱩᱨ, ᱱᱚᱣᱟ ᱫᱚ ᱧᱮᱞ ᱢᱮ, ᱚᱱᱟ ᱢᱟᱹᱭᱞᱟᱹ ᱪᱮᱫ ᱞᱮᱠᱟ ᱧᱮᱞᱚᱜ ᱠᱟᱱᱟ? ᱟᱫᱚ ᱚᱱᱮ ᱞᱟᱹᱭ ᱠᱮᱫᱟᱭ, ᱪᱮᱬᱮ ᱞᱮᱠᱟ ᱧᱮᱞᱚᱜ ᱠᱟᱱᱟ᱾ ᱢᱮᱱᱫᱟᱭ, ᱚᱦᱚᱢ ᱢᱮᱱ ᱞᱮ ᱪᱮᱫ ᱞᱮᱠᱟ ᱪᱚᱝ᱾ ᱟᱫᱚ ᱢᱮᱱᱫᱟᱭ, ᱮᱱᱦᱚᱸ ᱡᱤᱣᱤ ᱮᱢᱟᱜ ᱢᱮ, ᱚᱢ ᱠᱮᱫᱟᱭ ᱫᱚ, ᱪᱮᱬᱮ ᱵᱮᱱᱟᱣ ᱮᱱᱟ᱾ ᱟᱫᱚ ᱟᱵᱚ ᱫᱚ ᱫᱩᱭ, ᱦᱤᱱᱫᱤ ᱵᱷᱟᱥᱟ ᱫᱚ ᱫᱩᱭ ᱢᱮᱱᱟᱜ ᱟᱱᱟᱝ ᱢᱤᱫᱴᱮᱡ ᱥᱚᱵᱫᱚ᱾ ᱟᱨ ᱚᱱᱟᱨᱮ ᱢᱟᱱᱮ ᱫᱚ ᱦᱩᱭᱩᱜ ᱠᱟᱱᱟ ᱵᱟᱨ ᱫᱚᱢ ᱡᱟᱱᱟᱢᱚᱜ ᱠᱚ᱾ ᱟᱫᱚ ᱵᱟᱨ ᱫᱚᱢ ᱡᱟᱱᱟᱢᱚᱜ ᱠᱚ ᱫᱚ ᱪᱮᱬᱮ ᱜᱮᱠᱚ ᱦᱩᱭᱩᱜ ᱠᱟᱱᱟ᱾ ᱢᱤᱫᱴᱟᱝ ᱠᱚ ᱵᱤᱞᱤᱭᱟ ᱟᱨ ᱚᱱᱟ ᱠᱷᱚᱡ ᱠᱚ ᱦᱚᱯᱚᱱᱚᱜᱼᱟ᱾ ᱢᱮᱱᱠᱷᱟᱱ ᱜᱟᱹᱭ ᱰᱟᱝᱨᱟ, ᱥᱮᱛᱟ, ᱛᱩᱭᱩ, ᱯᱩᱥᱤ, ᱚᱱᱟ ᱫᱚ ᱵᱟᱝ, ᱢᱤᱫ ᱫᱚᱢ ᱨᱮᱜᱮ ᱠᱚ ᱦᱚᱯᱚᱱᱚᱜ ᱠᱟᱱᱟ᱾ ᱛᱚᱵᱮ ᱥᱟᱱᱛᱟᱞ ᱠᱚ ᱱᱚᱝᱠᱟ, ᱛᱚᱵᱮ ᱫᱚ ᱫᱤᱣᱤᱡ ᱠᱟᱱᱟ ᱠᱚ, ᱱᱩᱠᱩ ᱫᱚ ᱫᱤᱣᱤᱡ ᱵᱚᱝᱥᱚ ᱠᱟᱱᱟ ᱠᱚ᱾ ᱢᱮᱛᱟᱜ ᱢᱮ ᱵᱟᱨ ᱫᱚᱢ ᱠᱚ ᱚᱢᱚᱱᱚᱜᱼᱟ᱾ ᱱᱚᱜᱼᱚ ᱱᱚᱝᱠᱟᱱᱟᱜ ᱢᱮᱱᱟᱜᱼᱟ ᱟᱵᱚᱣᱟᱜ ᱥᱟᱹᱦᱤᱛ ᱨᱮ᱾ ᱟᱫᱚ ᱛᱚᱵᱮ ᱥᱟᱹᱦᱤᱛ ᱨᱮᱭᱟᱜ ᱵᱮᱥᱤ ᱡᱟᱝ, ᱥᱟᱶᱦᱮᱫ ᱨᱮᱭᱟᱜ ᱵᱮᱥᱤ ᱡᱟᱝ ᱫᱚ ᱠᱟᱱᱟ ᱜᱟᱢ, ᱠᱟᱹᱦᱱᱤ, ᱠᱩᱫᱩᱢ, ᱵᱤᱱᱛᱤ, ᱵᱟᱠᱷᱮᱬ, ᱱᱚᱣᱟ ᱠᱟᱱᱟ᱾ ᱟᱫᱚ ᱱᱚᱝᱠᱟᱱᱟᱜ ᱜᱮ ᱟᱵᱚ ᱱᱚᱣᱟ ᱥᱟᱹᱦᱤᱛ ᱨᱮᱫᱚ ᱢᱮᱱᱟᱜᱼᱟ᱾ ᱟᱫᱚ ᱱᱚᱜᱼᱚ ᱱᱚᱝᱠᱟ ᱩᱱᱤ ᱢᱮᱱᱮᱫ ᱠᱟᱱᱟ, ᱢᱮᱱ ᱫᱟᱠᱚ ᱵᱚᱞᱮ ᱥᱟᱶᱦᱮᱫ ᱚᱱᱟ ᱠᱷᱚᱡ ᱡᱚᱛᱚᱣᱟᱜ ᱠᱟᱱᱟ᱾ ᱥᱟᱶᱦᱮᱫ ᱨᱮᱜᱮ ᱚᱱᱟ ᱡᱚᱛᱚ ᱧᱮᱞ ᱧᱟᱢᱚᱜ ᱠᱟᱱᱟ᱾ ᱟᱫᱚ ᱪᱮᱫ ᱞᱮᱠᱟ ᱛᱚᱵᱮ ᱟᱵᱚ ᱫᱚ ᱚᱱᱟ ᱥᱟᱶᱦᱮᱫ ᱨᱮ, ᱥᱟᱶᱦᱮᱫ ᱞᱮᱠᱟᱛᱮ ᱛᱚ ᱩᱱᱤ ᱥᱤᱥᱤᱨᱡᱟᱹᱣᱤᱡ, ᱩᱱᱤ ᱫᱚ ᱵᱚᱸᱜᱟ ᱵᱚᱱ ᱢᱮᱛᱟᱭ ᱠᱟᱱᱟ᱾ ᱢᱮᱛᱟᱜ ᱢᱮ ᱟᱹᱥᱤᱢ, ᱢᱤᱫ ᱠᱷᱚᱡ ᱮ ᱵᱟᱨ ᱠᱟᱱᱟ, ᱵᱟᱨ ᱠᱷᱚᱡ ᱮ ᱯᱮ ᱠᱟᱱᱟ, ᱟᱨ ᱯᱮ ᱠᱷᱚᱡ ᱫᱚᱭ ᱟᱭᱢᱟ ᱟᱠᱟᱱᱟ, ᱟᱨ ᱚᱱᱟ ᱟᱭᱢᱟ ᱛᱮᱫ ᱜᱮ ᱵᱚᱸᱜᱟ᱾ ᱚᱱᱟ ᱟᱭᱢᱟ ᱛᱮᱫ ᱜᱮ ᱵᱚᱸᱜᱟ᱾ ᱪᱮᱫ ᱞᱮᱠᱟ ᱱᱩᱠᱩ ᱤᱝᱨᱮᱡᱤ ᱛᱮ ᱜᱚᱰ ᱠᱚ ᱢᱮᱛᱟᱜᱼᱟ, ᱜᱚᱰ ᱠᱚ ᱯᱩᱡᱟᱹᱣᱟᱭ ᱠᱟᱱᱟ᱾ ᱟᱨ ᱜᱚᱰ ᱢᱟᱱᱮ ᱯᱮᱭᱟ ᱟᱠᱷᱚᱨ ᱱᱚᱣᱟ ᱨᱮᱫᱚ ᱢᱮᱱᱟᱜᱼᱟ, GOD, ᱢᱮᱛᱟᱜ ᱢᱮ ᱡᱮᱱᱟᱨᱮᱴᱚᱨ, ᱚᱯᱟᱨᱮᱴᱚᱨ ᱟᱨ ᱰᱤᱥᱴᱨᱚᱭᱟᱨ᱾ ᱢᱮᱛᱟᱜ ᱢᱮ ᱵᱮᱱᱟᱣ ᱛᱟᱦᱮᱱᱟ ᱥᱮ ᱵᱮᱱᱟᱣᱤᱡ, ᱛᱟᱦᱮᱸ ᱫᱚᱦᱚᱭᱤᱡ ᱟᱨ ᱵᱟᱹᱲᱤᱡ᱾ ᱚᱱᱟ ᱠᱚ ᱯᱩᱡᱟᱹᱣᱟᱜ ᱠᱟᱱᱟ ᱩᱱᱠᱩ ᱤᱝᱨᱮᱡᱽ ᱠᱚ᱾ ᱢᱮᱱᱠᱷᱟᱱ ᱟᱵᱚ ᱫᱚ ᱵᱚᱸᱜᱟ, ᱵᱚᱸᱜᱟ ᱨᱮᱫᱚ ᱢᱚᱬᱮ ᱜᱚᱴᱮᱡ ᱢᱮᱱᱟᱜ ᱟᱱᱟᱝ᱾ ᱟᱠᱷᱚᱨ ᱠᱚ ᱢᱚᱬᱮ ᱜᱚᱴᱮᱡ ᱢᱮᱱᱟᱜ ᱟᱱᱟᱝ, ᱵᱚ ᱢᱮᱱᱟᱜ ᱟᱱᱟᱝ, ᱳ ᱢᱮᱱᱟᱜ ᱟᱱᱟᱝ, ᱚᱝ ᱢᱮᱱᱟᱜ ᱟᱱᱟᱝ, ᱜᱚ ᱢᱮᱱᱟᱜ ᱟᱱᱟᱝ ᱟᱨ ᱟ ᱢᱮᱱᱟᱜ ᱟᱱᱟᱝ᱾ ᱢᱮᱛᱟᱜ ᱢᱮ ᱵᱚᱸᱜᱟ᱾ ᱟᱵᱚ ᱨᱮᱫᱚ ᱚᱱᱟ ᱜᱚᱡᱚᱜ, ᱚᱱᱟ ᱫᱚ ᱵᱟᱹᱱᱩᱜᱼᱟ᱾ ᱥᱟᱱᱛᱟᱲ ᱠᱚᱣᱟᱜ ᱫᱚ ᱜᱚᱡ ᱵᱟᱠᱚ ᱜᱚᱡᱚᱜ ᱠᱟᱱᱟ, ᱩᱱᱠᱩ ᱫᱚᱠᱚ ᱵᱮᱸᱰᱟᱜ ᱠᱟᱱᱟ᱾ ᱟᱨ ᱠᱚ ᱚᱱᱟ ᱠᱚ ᱵᱮᱸᱰᱟᱜ ᱠᱟᱱ ᱛᱮᱜᱮ ᱩᱱᱠᱩ ᱫᱚᱠᱚ ᱵᱷᱟᱸᱰᱟᱱᱚᱜᱼᱟ᱾ ᱢᱮᱛᱟᱜ ᱢᱮ, ᱚᱱᱟᱴᱟᱜ ᱦᱚᱲᱢᱚ ᱠᱷᱚᱡ ᱡᱤᱣᱤ ᱫᱚ ᱮᱴᱟᱜ ᱛᱮ ᱪᱟᱞᱟᱣ ᱮᱱᱟ, ᱚᱸᱰᱮ ᱚᱱᱠᱟ ᱜᱮ ᱢᱮᱱᱟᱭᱮᱱᱟ, ᱢᱮᱱᱠᱷᱟᱱ ᱩᱱᱤ ᱫᱚ ᱵᱟᱭ ᱧᱮᱞ ᱧᱟᱢᱚᱜᱼᱟ᱾ ᱟᱨ ᱚᱱᱟ ᱤᱭᱟᱹ ᱛᱮᱜᱮ ᱩᱱᱤᱭᱟᱜ ᱚᱠᱟᱴᱟᱜ ᱵᱟᱹᱠᱤ ᱢᱮᱱᱟᱜᱼᱟ, ᱚᱱᱟ ᱛᱮᱵᱚᱱ ᱤᱭᱟᱹ ᱠᱟᱛᱟᱭᱟ, ᱮᱢ ᱪᱟᱵᱟ ᱠᱟᱛᱟᱭᱟ ᱵᱷᱟᱸᱰᱟᱱ ᱨᱮ᱾ ᱱᱚᱜᱼᱚ ᱱᱚᱝᱠᱟᱱᱟᱜ ᱟᱵᱚᱣᱟᱜ ᱵᱤᱥᱣᱟᱹᱥ ᱢᱮᱱᱟᱜᱼᱟ᱾ ᱢᱮᱛᱟᱜ ᱢᱮ, ᱴᱷᱟᱹᱠᱨᱟᱹᱱ ᱟᱭᱳᱭ ᱢᱮᱱ ᱠᱮᱫᱟ, ᱥᱮ ᱢᱟᱥᱮ ᱱᱚᱣᱟ ᱫᱚ ᱤᱧ ᱵᱮᱱᱟᱣ ᱠᱟᱫᱟ᱾ ᱵᱚ ᱛᱮ ᱵᱮᱱᱟᱣ ᱦᱩᱭᱱᱟ, ᱚ ᱛᱮ ᱦᱩᱭᱱᱟ, ᱚᱨᱚᱝ ᱦᱩᱭᱱᱟ, ᱚᱝ ᱛᱮ ᱦᱩᱭᱱᱟ ᱚᱱᱟ ᱡᱤᱣᱤ ᱫᱟᱱ, ᱜᱚ ᱛᱮ ᱦᱩᱭᱱᱟ ᱜᱩᱜ ᱜᱩᱜ ᱤᱡ, ᱟᱨ ᱟ ᱛᱮᱫᱚ ᱟᱛᱟᱝ ᱤᱡ᱾ ᱱᱚᱜᱼᱚ ᱱᱚᱝᱠᱟᱱᱟᱜ ᱟᱵᱚ ᱢᱮᱱᱟᱵᱚᱱ ᱵᱚᱸᱜᱟ ᱫᱚ ᱚᱠᱚᱭ ᱵᱟᱲᱟᱭ ᱪᱮᱫ ᱪᱚᱝ, ᱟᱫᱚ ᱢᱤᱫ, ᱵᱟᱨ, ᱯᱮ, ᱯᱩᱱ, ᱢᱤᱫ, ᱵᱟᱨ, ᱯᱮ ᱠᱷᱚᱡ ᱰᱷᱮᱨᱟᱜ ᱜᱮ ᱟᱭᱢᱟ ᱫᱚᱠᱚ ᱢᱮᱛᱟᱜᱼᱟ᱾ ᱮᱠ ᱵᱚᱪᱚᱱ, ᱫᱩᱭ ᱵᱚᱪᱚᱱ ᱵᱚᱦᱩ ᱵᱚᱪᱚᱱ ᱟᱵᱚᱨᱮ᱾ ᱟᱨ ᱮᱴᱟᱜ ᱠᱚᱨᱮ ᱫᱚ ᱮᱠ ᱵᱚᱪᱚᱱ, ᱫᱩᱭ ᱵᱚᱪᱚᱱ ᱜᱮ ᱢᱮᱱᱟᱜᱼᱟ᱾ ᱟᱫᱚ ᱱᱚᱜᱼᱚ ᱱᱚᱝᱠᱟᱱᱟᱜ ᱟᱵᱚᱣᱟᱜ ᱦᱚᱲ ᱛᱮᱫ ᱫᱚ ᱟᱵᱚ ᱛᱮᱫ ᱫᱚ ᱵᱟᱵᱚᱱ ᱩᱨᱩᱢᱚᱜ ᱠᱟᱱᱟ ᱵᱚᱱ ᱚᱠᱚᱭ ᱠᱟᱱᱟ ᱢᱮᱱᱛᱮ ᱫᱚ᱾ ᱟᱨ ᱱᱚᱝᱠᱟ ᱛᱮᱜᱮ ᱡᱮ ᱴᱨᱚᱭᱥᱤ ᱛᱟᱦᱮᱸ ᱠᱟᱱᱟ ᱢᱤᱫᱴᱮᱡ ᱤᱭᱟᱹ ᱥᱟᱱᱛᱟᱲ ᱨᱤᱞᱤᱡᱚᱱ ᱚᱞᱚᱜ ᱤᱡ, ᱥᱟᱱᱛᱟᱲ ᱫᱷᱚᱨᱚᱢ ᱚᱞᱚᱜ ᱤᱡ, ᱵᱚᱞᱮ ᱪᱮᱫ ᱞᱮᱠᱟᱱᱟ ᱠᱚ ᱥᱟᱱᱛᱟᱲ ᱠᱚ, ᱪᱮᱫ ᱠᱚ ᱫᱷᱚᱨᱚᱢ ᱮᱫᱟ᱾ ᱟᱫᱚ ᱩᱱᱤ ᱜᱮ ᱚᱠᱚᱭᱮ ᱪᱟᱞᱟᱣ ᱠᱟᱱᱟ ᱮᱴᱟᱜ ᱛᱮ, ᱩᱱᱤ ᱜᱮ ᱨᱩᱣᱟᱹᱲᱟ᱾ ᱟᱡ ᱟᱡ ᱛᱮ ᱪᱮᱫ ᱞᱮᱠᱟ ᱥᱤᱧ ᱪᱟᱸᱫᱚ ᱡᱩᱫᱤ ᱨᱟᱠᱟᱵᱚᱜ ᱠᱷᱟᱡ, ᱩᱱᱤ ᱜᱮ ᱦᱟᱹᱥᱩᱨᱚᱜᱼᱟ᱾ ᱚᱠᱚᱭ ᱜᱟᱹᱭᱮ ᱩᱰᱩᱠ ᱠᱟᱱᱟ ᱟᱭᱟᱜ ᱜᱚᱲᱟ ᱠᱷᱚᱡ, ᱩᱱᱤ ᱜᱮ ᱨᱩᱣᱟᱹᱲᱚᱜᱼᱟ᱾ ᱱᱚᱜᱼᱚ ᱱᱚᱝᱠᱟᱱᱟᱜ ᱦᱤᱥᱟᱹᱵ ᱢᱮᱱᱟᱜ ᱟᱱᱟᱝ ᱩᱱᱤ ᱜᱮ, ᱟᱨ ᱵᱟᱠᱷᱟᱡ ᱫᱚ ᱵᱟᱝ᱾ ᱛᱚᱵᱮ ᱚᱠᱚᱭ ᱡᱩᱫᱤ ᱚᱲᱟᱜ ᱨᱮᱜᱮ ᱢᱮᱱᱟᱭ ᱱᱟᱝ, ᱩᱱᱤ ᱫᱚ ᱨᱩᱣᱟᱹᱲᱚᱜ ᱨᱮᱭᱟᱜ ᱡᱟᱹᱨᱩᱲ ᱜᱮ ᱪᱮᱫ ᱢᱮᱱᱟᱜ ᱛᱟᱭᱟ? ᱚᱠᱚᱭ ᱜᱟᱹᱭ ᱢᱮᱱᱟᱭ ᱱᱟᱝ ᱚᱲᱟᱜ ᱜᱚᱲᱟ ᱨᱮᱜᱮ, ᱩᱱᱤ ᱨᱩᱣᱟᱹᱲᱚᱜ ᱨᱮᱭᱟᱜ ᱢᱮᱱᱟᱜ ᱜᱮ ᱵᱟᱹᱱᱩᱜ ᱟᱱᱟᱝ᱾ ᱟᱫᱚ ᱦᱚᱲ ᱦᱚᱯᱚᱱ ᱠᱚᱫᱚ ᱟᱠᱚᱣᱟᱜ ᱜᱮ ᱢᱮᱱᱟᱜᱼᱟ ᱡᱚᱛᱚᱣᱟᱜ, ᱚᱠᱟ ᱛᱮᱦᱚᱸ ᱵᱟᱠᱚ ᱪᱟᱞᱟᱣᱟ, ᱡᱚᱛᱚ ᱛᱮᱠᱚ ᱯᱩᱨᱟᱹᱣᱟ᱾ ᱟᱨ ᱡᱩᱫᱤ ᱡᱟᱦᱟᱸᱭ ᱠᱚ ᱚᱪᱚᱜᱚᱜ ᱠᱟᱱᱟ, ᱮᱸᱰᱮᱠᱷᱟᱱ ᱩᱱᱠᱩ ᱫᱚᱠᱚ ᱚᱪᱚᱜᱚᱜ ᱠᱟᱱᱟ, ᱮᱱᱛᱮ ᱟᱨᱦᱚᱸ ᱨᱩᱣᱟᱹᱲ ᱦᱩᱭᱩᱜ ᱛᱟᱠᱚᱣᱟ᱾ ᱟᱫᱚ ᱚᱱᱮ ᱚᱱᱠᱟ, ᱟᱫᱚ ᱩᱱᱤ ᱚᱞ ᱠᱟᱫᱟ, ᱩᱱᱤ ᱚᱞ ᱠᱟᱫᱟ, ᱢᱮᱱᱮᱫ ᱠᱟᱱᱟᱭ, "Santal religion is such a powerful force that Santal religious and social identity have remained intact in spite of their constant interaction with Hinduism and Christianity." Santal ᱠᱚᱣᱟᱜ ᱫᱷᱚᱨᱚᱢ ᱫᱚ ᱱᱩᱱᱟᱹᱜ ᱛᱟᱜᱽᱲᱟᱣᱟ, ᱢᱤᱫ ᱦᱚᱸ ᱛᱟᱞᱟ ᱦᱤᱱᱫᱩ ᱫᱷᱚᱨᱚᱢ ᱥᱟᱶᱛᱮ ᱟᱨ ᱤᱥᱟᱹᱭ ᱫᱷᱚᱨᱚᱢ ᱥᱟᱶᱛᱮ ᱛᱩᱯᱩᱫ ᱦᱩᱭᱮᱱ ᱨᱮᱦᱚᱸ, ᱤᱱᱠᱟ ᱢᱚᱡᱽ ᱜᱮ ᱢᱮᱱᱟᱜᱼᱟ᱾ ᱟᱵᱚ ᱫᱚ ᱵᱟᱵᱚᱱ ᱢᱮᱱᱫᱟ, ᱮᱴᱟᱜ ᱠᱚᱠᱚ ᱢᱮᱱᱫᱟ᱾ ᱟᱵᱚ ᱫᱚᱵᱚᱱ ᱢᱮᱱᱟ, "ᱫᱷᱟᱹᱴ ᱥᱟᱞᱟ, ᱱᱚᱣᱟ ᱫᱚ ᱪᱮᱫ ᱠᱟᱱᱟ? ᱪᱮᱫ ᱦᱚᱸ ᱵᱟᱝ ᱠᱟᱱᱟ᱾" ᱟᱫᱚ ᱟᱢ ᱟᱢᱟᱜ ᱞᱮᱠᱟᱛᱮ ᱛᱟᱦᱮᱱ ᱢᱮ, ᱥᱟᱦᱤᱛ ᱮ ᱢᱮᱱᱮᱫ ᱠᱟᱱᱟ ᱱᱚᱣᱟ ᱫᱚ, ᱥᱚᱝᱥᱠᱨᱤᱛ ᱛᱮ ᱢᱮᱱᱮᱫ ᱠᱟᱱᱟ᱾ ᱚᱱᱟ ᱥᱚᱝᱥᱠᱨᱤᱛ ᱛᱮ ᱩᱱᱤ ᱢᱮᱱᱮᱫ ᱠᱟᱱᱟ, ᱥᱚᱝᱥᱠᱨᱤᱛ ᱨᱮᱱ ᱨᱟᱭᱴᱟᱨ ᱮ ᱢᱮᱱᱫᱟ, ᱡᱟᱦᱟᱸᱭ ᱫᱚ ᱠᱨᱤᱥᱱᱚ ᱠᱨᱤᱯᱟ ᱢᱩᱨᱛᱤ ᱠᱚ ᱢᱮᱛᱟᱭ ᱠᱟᱱᱟ᱾ ᱩᱱᱤ ᱚᱱᱠᱟᱭ ᱞᱟᱹᱭᱮᱫ ᱠᱟᱱᱟᱭ, ᱟᱡ ᱫᱚ ᱵᱟᱭ ᱢᱮᱱᱫᱟ, ᱟᱡ ᱦᱚᱸᱠᱚ ᱞᱟᱹᱭ ᱠᱟᱣᱫᱮᱭᱟ ᱚᱠᱚᱭ ᱪᱚᱝ᱾ ᱟᱫᱚ ᱩᱱᱤᱭ ᱢᱮᱱᱫᱟ, "ᱥᱨᱮᱭᱟᱝᱥ ᱫᱷᱚᱨᱢᱚ ᱵᱤᱜᱷᱱᱚ ᱯᱚᱨᱫᱷᱚᱨᱢᱚᱢ ᱭᱩᱪᱤᱛᱟᱛ ᱥᱣᱚᱫᱷᱚᱨᱢᱚᱢ ᱱᱤᱫᱷᱟᱱᱚᱢ ᱥᱨᱮᱭᱚ ᱯᱚᱨᱫᱷᱚᱨᱢᱚᱢ ᱵᱷᱚᱭᱟᱵᱚᱦᱚ᱾" ᱩᱱᱤ ᱢᱮᱱᱫᱟ, ᱟᱯᱱᱟᱨᱟᱜ ᱫᱷᱚᱨᱚᱢ ᱫᱚ ᱡᱩᱫᱤ ᱢᱚᱡᱽ ᱛᱮ ᱵᱟᱢ ᱢᱟᱱᱟᱣᱮᱫ ᱨᱮᱦᱚᱸ, ᱚᱱᱟ ᱫᱚ ᱥᱚᱨᱚᱥ ᱜᱮᱭᱟ᱾ ᱮᱴᱟᱜ ᱠᱚᱣᱟᱜ ᱫᱷᱚᱨᱚᱢ ᱡᱩᱫᱤ ᱵᱷᱟᱹᱜᱤ ᱛᱮ ᱢᱚᱡᱽ ᱛᱮᱢ ᱢᱟᱱᱟᱣᱮᱫ ᱨᱮᱦᱚᱸ, ᱟᱢᱟᱜ ᱠᱷᱚᱡ ᱫᱚ ᱚᱱᱟ ᱫᱚ ᱠᱚᱢᱡᱳᱨ ᱜᱮ ᱦᱩᱭᱩᱜᱼᱟ᱾ ᱮᱱᱛᱮ ᱢᱤᱫᱴᱤᱡ ᱫᱷᱚᱨᱚᱢ ᱠᱷᱚᱡ ᱮᱴᱟᱜ ᱫᱷᱚᱨᱚᱢ ᱛᱮ ᱩᱪᱟᱹᱲᱚᱜ, ᱢᱤᱫ ᱫᱟᱨᱮ ᱠᱷᱚᱡ ᱮᱴᱟᱜ ᱫᱟᱨᱮ ᱛᱮ ᱩᱪᱟᱹᱲᱚᱜ ᱨᱮ ᱧᱩᱨᱩᱜ ᱨᱮ ᱵᱚᱛᱚᱨ ᱢᱮᱱᱟᱜᱼᱟ᱾ ᱟᱫᱚ ᱱᱚᱜᱼᱚ ᱱᱚᱝᱠᱟᱱᱟᱜ ᱢᱮᱱᱟᱜ ᱟᱱᱟᱝ᱾ ᱟᱫᱚ ᱚᱱᱟ ᱤᱭᱟᱹᱛᱮ ᱟᱵᱚ ᱱᱤᱛᱚᱜ ᱵᱚᱱ ᱦᱟᱨᱟ ᱨᱟᱠᱟᱵ ᱞᱮᱱᱠᱷᱟᱡ ᱛᱮᱦᱮᱧ ᱦᱤᱦᱤᱲᱤ ᱯᱤᱯᱤᱲᱤ ᱠᱷᱚᱡ ᱥᱟᱹᱦᱤ ᱛᱮ ᱢᱮᱱ ᱮᱫᱟ, ᱛᱮᱦᱮᱧ ᱢᱮᱱᱟᱜ ᱵᱚᱱ ᱜᱮᱭᱟ, ᱚᱱᱠᱟ ᱵᱩᱡᱩᱜ ᱵᱩᱡᱩᱜ ᱢᱮᱱᱟᱜ ᱵᱚᱱᱟ᱾ ᱜᱚᱴᱟ ᱤᱧ ᱟᱭᱢᱟ ᱡᱟᱭᱜᱟ ᱛᱮᱧ ᱪᱟᱞᱟᱣᱱᱟ, ᱩᱰᱟᱹᱜ ᱜᱟᱹᱰᱤ ᱛᱮᱧ ᱫᱟᱬᱟ ᱠᱮᱫᱟ, ᱨᱮᱞ ᱜᱟᱹᱰᱤ ᱛᱮᱧ ᱫᱟᱬᱟ ᱠᱮᱫᱟ, ᱫᱟᱜ ᱡᱟᱦᱟᱡᱽ ᱛᱮᱧ ᱫᱟᱬᱟ ᱠᱮᱫᱟ, ᱵᱩᱡᱩᱜ ᱵᱩᱡᱩᱜ ᱢᱮᱱᱟᱜ ᱵᱚᱱᱟ᱾ ᱟᱵᱚ ᱵᱚᱱ ᱢᱮᱱᱟ, ᱟᱢ ᱵᱟᱢ ᱫᱟᱬᱟᱱ ᱠᱟᱱᱛᱮᱢ ᱢᱮᱱᱟ, "ᱤᱧ ᱫᱚ ᱪᱮᱫ ᱦᱚᱸᱧ ᱵᱟᱝ ᱠᱟᱱᱟ᱾" ᱢᱮᱱᱠᱷᱟᱱ ᱵᱟᱝ, ᱯᱮᱨᱮᱡ ᱟᱠᱟᱫ ᱵᱚᱱ ᱥᱟᱱᱛᱟᱲ ᱠᱚ, ᱟᱨ ᱱᱚᱣᱟ ᱫᱷᱚᱨᱚᱢ ᱨᱮ ᱦᱮᱱᱟᱜ ᱵᱚᱱᱟ᱾ ᱢᱤᱫᱴᱮᱡ ᱮ ᱢᱮᱱᱫᱟ, ᱩᱱᱤ ᱢᱮᱱᱫᱟ, "Religion is nothing except an illusion." ᱫᱷᱚᱨᱚᱢ ᱪᱮᱫ ᱦᱚᱸ ᱵᱟᱝ ᱠᱟᱱᱟ, ᱮᱠᱮᱱ ᱫᱷᱳᱠᱟ ᱠᱟᱱᱟ᱾ ᱟᱫᱚ ᱱᱚᱜᱼᱚ ᱱᱚᱝᱠᱟ ᱥᱟᱹᱦᱤᱛ ᱮ ᱢᱮᱱᱮᱫ ᱠᱟᱱᱟ᱾ ᱱᱤᱛᱚᱜ ᱚᱱᱟ ᱥᱟᱹᱦᱤᱛ ᱨᱮ ᱱᱚᱝᱠᱟᱱᱟᱜ ᱵᱚᱱ ᱧᱮᱞ ᱧᱟᱢᱮᱫ ᱠᱟᱱᱟ᱾ ᱟᱫᱚ ᱱᱚᱣᱟ ᱜᱮ ᱛᱮᱦᱮᱧ, ᱛᱚᱵᱮ ᱱᱚᱣᱟ ᱢᱟ ᱤᱭᱟᱹ ᱠᱟᱱᱟ, ᱨᱚᱲ ᱥᱟᱶᱦᱮᱫ᱾ ᱥᱟᱶᱦᱮᱫ ᱫᱚ ᱵᱟᱨᱭᱟ ᱟᱱᱟᱝ, ᱢᱤᱫ ᱫᱚ ᱨᱚᱲ ᱥᱟᱶᱦᱮᱫ ᱟᱨ ᱢᱤᱫ ᱫᱚ ᱚᱞ ᱥᱟᱶᱦᱮᱫ᱾ ᱨᱚᱲ ᱥᱟᱶᱦᱮᱫ ᱨᱮᱫᱚ ᱩᱱᱤᱭᱟᱜ ᱧᱩᱛᱩᱢ ᱫᱚ ᱵᱟᱝ ᱛᱟᱦᱮᱱᱟ, ᱵᱟᱭ ᱵᱟᱰᱟᱭᱚᱜᱼᱟ᱾ ᱚᱠᱟ ᱠᱚᱧ ᱞᱟᱹᱭ ᱠᱮᱫᱟ ᱥᱮᱨᱮᱧ, ᱚᱠᱚᱭ ᱪᱚ ᱚᱞ ᱟᱠᱟᱫ, ᱚᱱᱟ ᱫᱚ ᱵᱟᱝ ᱵᱟᱰᱟᱭᱚᱜ ᱠᱟᱱᱟ᱾ ᱠᱤᱥᱠᱩ ᱨᱟᱯᱟᱡᱽ ᱠᱚᱫᱚ ᱫᱟᱹᱭᱱᱟ, ᱯᱩᱛᱷᱤ ᱫᱟᱹᱭ ᱠᱚ ᱯᱟᱲᱦᱟᱣᱟ, ᱵᱟᱫᱚᱞᱮ ᱠᱚᱭᱲᱟ ᱜᱷᱟᱴ ᱛᱮ ᱞᱤᱠᱷᱟᱹᱲ ᱪᱟᱞᱟᱜ ᱠᱟᱱᱟ᱾ ᱥᱚᱨᱮᱱ ᱥᱤᱯᱟᱹᱦᱤ ᱦᱤᱫᱚ ᱫᱟᱹᱭᱱᱟ, ᱯᱷᱤᱨᱤ ᱫᱟᱹᱭ ᱠᱚ ᱦᱟᱛᱟᱣᱟ, ᱵᱟᱫᱚᱞᱮ ᱠᱚᱭᱲᱟ ᱜᱷᱟᱴ ᱛᱮ ᱦᱟᱸᱠᱲᱟᱹ ᱪᱟᱞᱟᱜ ᱠᱟᱱᱟ᱾ ᱱᱚᱝᱠᱟᱱᱟᱜ ᱱᱚᱣᱟ ᱨᱮᱫᱚ ᱵᱟᱭ ᱵᱟᱰᱟᱭᱚᱜ ᱠᱟᱱᱟ ᱚᱠᱚᱭ ᱦᱚᱸ᱾ ᱢᱮᱱᱠᱷᱟᱱ ᱱᱚᱰᱮ ᱱᱩᱠᱩ ᱢᱤᱥᱚᱱᱟᱨᱤ ᱠᱚ ᱥᱟᱨᱦᱟᱣ ᱠᱚ ᱦᱩᱭᱩᱜᱼᱟ᱾ ᱤᱝᱨᱮᱡᱽ, ᱩᱱᱠᱩ ᱫᱚ 1838 ᱨᱮ ᱡᱤᱨᱟ ᱢᱤᱭᱟ ᱯᱷᱤᱞᱤᱯᱥ ᱢᱤᱫᱴᱮᱡ ᱦᱮᱡ ᱮᱱᱟ ᱵᱟᱸᱠᱩᱲᱟ, ᱵᱟᱝᱜᱟᱞ ᱨᱮᱭᱟᱜ ᱵᱟᱸᱠᱩᱲᱟ᱾ ᱚᱸᱰᱮ ᱜᱮ ᱩᱱᱤ ᱫᱚᱭ ᱵᱟᱭᱵᱮᱞ ᱫᱷᱚᱨᱚᱢ, ᱤᱥᱟᱹᱭ ᱫᱷᱚᱨᱚᱢ ᱯᱨᱚᱪᱟᱨᱮ 1838 ᱨᱮ ᱩᱱᱤ ᱜᱮ ᱥᱟᱱᱛᱟᱞᱤ ᱯᱟᱹᱨᱥᱤ ᱫᱚᱭ ᱚᱞ ᱠᱮᱫᱟ, ᱚᱞᱚᱜ ᱮ ᱮᱦᱚᱵ ᱠᱮᱫᱟ᱾ ᱟᱨ ᱚᱱᱟ ᱨᱮ ᱫᱚ ᱵᱟᱭᱵᱮᱞ ᱵᱤᱵᱚᱨᱚᱱ ᱧᱩᱛᱩᱢᱟᱱ ᱮ ᱚᱞ ᱠᱮᱫᱟ᱾ ᱟᱫᱚ ᱚᱱᱟᱭ ᱚᱞ ᱠᱮᱫ ᱠᱷᱟᱱ ᱛᱚᱵᱮ ᱩᱱᱤ ᱵᱟᱰᱟᱭᱮᱱᱟᱭ᱾ ᱟᱨ ᱤᱱᱟᱹ ᱠᱟᱛᱮ ᱛᱟᱭᱱᱚᱢ ᱛᱮ ᱚᱞᱚᱜ ᱮ ᱮᱦᱚᱵ ᱠᱮᱫᱟ᱾ ᱛᱚᱵᱮ ᱢᱤᱫᱴᱮᱱ ᱰᱟᱠᱛᱟᱨ ᱮ ᱛᱟᱦᱮᱸ ᱠᱟᱱᱟ, ᱩᱱᱤ ᱫᱚ ᱤᱥᱟᱹᱭ ᱫᱷᱚᱨᱚᱢ ᱯᱨᱚᱪᱟᱨᱮᱫ ᱫᱚ ᱵᱟᱝ, ᱩᱱᱤ ᱫᱚ ᱠᱷᱟᱹᱞᱤ ᱰᱟᱠᱛᱟᱨ ᱨᱟᱱ᱾ ᱟᱫᱚ ᱥᱚᱵᱫᱚ ᱨᱮᱭᱟᱜ ᱫᱚ ᱱᱚᱝᱠᱟᱱᱟᱜ ᱢᱮᱱᱟᱜᱼᱟ, ᱚᱱᱟ ᱠᱷᱚᱡ ᱢᱤᱫ ᱥᱚᱵᱫᱚ ᱠᱷᱚᱡ ᱟᱭᱢᱟ ᱥᱚᱵᱫᱚ ᱵᱮᱱᱟᱜᱼᱟ᱾ ᱪᱮᱫ ᱞᱮᱠᱟ ᱵᱟᱜ, ᱵᱟᱜ ᱠᱷᱚᱡ ᱫᱚ ᱵᱟᱹᱠᱩᱵ ᱦᱩᱭᱩᱜ ᱠᱟᱱᱟ, ᱵᱟᱜ ᱠᱷᱚᱡ ᱵᱟᱱᱟᱜ ᱦᱩᱭᱩᱜ ᱠᱟᱱᱟ, ᱚᱨᱤᱡᱤᱱ ᱢᱤᱫᱴᱮᱡ ᱛᱟᱦᱮᱱᱟ᱾ ᱟᱫᱚ ᱱᱚᱜᱼᱚ ᱱᱚᱝᱠᱟ ᱚᱠᱟ ᱠᱷᱚᱡ ᱩᱱᱤ ᱫᱚᱭ ᱧᱟᱢᱟ? ᱛᱚᱵᱮ ᱚᱱᱟ ᱨᱳᱢᱟᱱ ᱟᱠᱷᱚᱨ ᱠᱷᱚᱡ ᱜᱮ ᱩᱱᱤ ᱫᱚ ᱦᱟᱸᱰᱮ ᱱᱟᱸᱰᱮ ᱴᱩᱰᱟᱹᱜ ᱮ ᱪᱤᱱᱦᱟᱹ ᱞᱟᱜᱟᱣ ᱠᱮᱫᱟ᱾ ᱟᱨᱮ ᱞᱟᱜᱟᱣ ᱠᱮᱫ ᱛᱮ ᱚᱱᱟ ᱫᱚ ᱥᱟᱱᱛᱟᱞᱤ ᱞᱟᱹᱜᱤᱫ ᱮ ᱫᱚᱦᱚ ᱠᱮᱫᱟ, ᱵᱟᱝ ᱱᱚᱣᱟ ᱛᱮᱭ ᱚᱞ ᱠᱮᱫᱟ᱾ ᱟᱨ ᱩᱱᱤ ᱫᱚ ᱡᱮᱨᱟᱢᱤᱭᱟ ᱯᱷᱤᱞᱤᱯ ᱡᱟᱦᱟᱸ ᱴᱟᱜ ᱛᱟᱦᱮᱸ ᱠᱟᱱᱟ, ᱩᱱᱤ ᱫᱚ ᱵᱟᱝᱞᱟ ᱞᱤᱯᱤ ᱛᱮᱭ ᱚᱞ ᱞᱮᱫᱟ᱾ ᱟᱨ ᱱᱩᱭ ᱫᱚ ᱚᱱᱟ ᱨᱳᱢᱟᱱ ᱞᱤᱯᱤ ᱛᱮ, ᱚᱱᱟ ᱫᱚ 1863 ᱨᱮ ᱩᱱᱤ ᱫᱚᱭ ᱵᱮᱱᱟᱣ ᱞᱮᱫᱟ᱾ ᱟᱨ E.L. ᱠᱩᱠᱥᱞᱮ ᱧᱩᱛᱩᱢᱟᱱᱤᱡ ᱢᱤᱫᱴᱮᱡ ᱫᱷᱚᱨᱚᱢ ᱯᱨᱚᱪᱟᱨᱤᱡ ᱜᱮ ᱛᱟᱦᱮᱸ ᱠᱟᱱᱟ᱾ ᱟᱫᱚ ᱩᱱᱤᱭᱟᱜ ᱫᱚ 1867 ᱥᱟᱞ ᱨᱮᱠᱚ ᱪᱷᱟᱯᱟ ᱠᱮᱫᱟ᱾ ᱟᱨ ᱚᱱᱟ ᱨᱮᱭᱟᱜ ᱧᱩᱛᱩᱢ ᱫᱚ ᱛᱟᱦᱮᱸ ᱠᱟᱱᱟ A Vocabulary of the Santali Language, A Vocabulary to the Santali Language, ᱱᱚᱝᱠᱟᱱᱟᱜ᱾ ᱟᱫᱚ ᱱᱚᱜᱼᱚ ᱱᱚᱝᱠᱟ ᱞᱮᱠᱟᱛᱮ ᱛᱮᱦᱮᱧ ᱡᱟᱦᱟᱸᱴᱟᱜ ᱵᱚᱱ ᱟᱵᱚ ᱵᱚᱱ ᱧᱮᱞᱮᱫ ᱠᱟᱱᱟ, ᱛᱚᱵᱮ ᱯᱨᱚᱛᱷᱚᱢ ᱵᱚᱱ ᱧᱮᱞ ᱮᱫᱟ ᱡᱮᱨᱟᱢᱤᱭᱟ ᱯᱷᱤᱞᱤᱯ ᱵᱟᱝᱞᱟ ᱛᱮᱭ ᱚᱞ ᱞᱮᱫᱟ, 1863 ᱨᱮ ᱤᱭᱟᱹᱛᱮ, 66 ᱨᱮ ᱨᱳᱢᱟᱱ ᱛᱮ᱾ ᱟᱨ ᱤᱱᱟᱹ ᱠᱟᱛᱮ ᱜᱩᱨᱩ ᱜᱚᱢᱠᱮ ᱡᱟᱦᱟᱸᱴᱟᱜ 1925 ᱨᱮ ᱚᱞ ᱪᱤᱠᱤ ᱛᱮᱭ ᱵᱮᱱᱟᱣ ᱠᱮᱫᱟ, ᱚᱞ ᱪᱤᱠᱤ᱾ ᱟᱨ ᱛᱤᱨ ᱫᱚ ᱨᱳᱢᱟᱱ ᱛᱮᱠᱚ ᱚᱞ ᱠᱮᱫᱟ, ᱩᱱ ᱨᱮᱜᱮ ᱩᱱᱤ ᱢᱮᱱ ᱠᱮᱫᱟ ᱵᱚᱞᱮ ᱤᱭᱟᱹ ᱫᱚ, ᱱᱚᱣᱟ ᱪᱮᱫ ᱠᱚ ᱢᱮᱱᱟ, ᱢᱮᱛᱟᱜ ᱢᱮ, ᱱᱚᱣᱟ ᱫᱚ ᱥᱟᱱᱛᱟᱞ ᱠᱚᱣᱟᱜ ᱫᱚ ᱵᱟᱝ ᱠᱟᱱᱟ ᱞᱤᱯᱤ᱾ ᱩᱱᱤᱭ ᱢᱮᱱ ᱠᱮᱫᱟ, "There cannot be a single language without a single script." ᱢᱮᱛᱟᱜ ᱢᱮ, ᱢᱤᱫᱴᱮᱡ ᱯᱟᱹᱨᱥᱤ ᱫᱚ ᱵᱟᱨᱭᱟ ᱞᱤᱯᱤ ᱛᱮᱫᱚ, ᱵᱟᱨᱭᱟ ᱦᱟᱨᱚᱯ ᱛᱮᱫᱚ ᱵᱟᱝ ᱚᱞ ᱫᱟᱲᱮᱭᱟᱜᱼᱟ᱾ ᱮᱱᱛᱮ ᱚᱱᱟ ᱢᱤᱫᱴᱮᱡ ᱞᱤᱯᱤ ᱯᱟᱹᱨᱥᱤ ᱫᱚ ᱵᱩᱡᱷᱟᱹᱣ ᱠᱟᱜ ᱢᱮ, ᱤᱭᱟᱹ ᱠᱟᱱᱟ, ᱪᱮᱫ ᱠᱚ ᱢᱮᱛᱟᱜᱼᱟ, ᱢᱤᱫᱴᱮᱡ ᱥᱩᱛᱟᱹᱢ ᱠᱟᱱᱟ᱾ ᱛᱚᱵᱮ ᱢᱤᱫᱴᱮᱡ ᱥᱩᱛᱟᱹᱢ ᱨᱮ ᱢᱤᱫᱴᱮᱡ ᱵᱟᱦᱟ ᱜᱮ ᱜᱩᱛᱩ ᱫᱟᱲᱮᱭᱟᱜᱼᱟ ᱢᱤᱫ ᱫᱚᱢ᱾ ᱛᱚᱵᱮ ᱜᱮ ᱢᱚᱡᱽ ᱦᱩᱭᱩᱜᱼᱟ ᱢᱟᱞᱟ, ᱟᱨ ᱵᱟᱠᱷᱟᱡ ᱫᱚ ᱵᱟᱝ᱾ ᱚᱱᱠᱟ ᱞᱮᱠᱟᱜᱮ ᱩᱱᱤ ᱫᱚ ᱢᱤᱫᱴᱮᱡ ᱟᱥᱣᱟᱨᱤ ᱵᱷᱟᱥᱟ ᱡᱩᱫᱤ ᱵᱟᱨᱭᱟ ᱞᱤᱯᱤ, ᱢᱤᱫᱴᱮᱡ ᱞᱤᱯᱤ ᱛᱮ ᱡᱩᱫᱤ ᱵᱟᱨᱭᱟ ᱵᱷᱟᱥᱟ ᱚᱞᱚᱜᱚᱜᱼᱟ, ᱮᱸᱰᱮᱠᱷᱟᱡ ᱩᱱᱤ ᱫᱚ ᱵᱩᱡᱷᱟᱹᱣ ᱠᱟᱜ ᱢᱮ, ᱢᱤᱫᱴᱮᱡ ᱥᱟᱫᱚᱢ ᱫᱚ ᱯᱩᱨᱩᱵ ᱥᱮᱫ ᱮ ᱪᱟᱞᱟᱜ ᱠᱟᱱᱟ ᱟᱨ ᱢᱤᱫᱴᱮᱡ ᱫᱚ ᱯᱚᱪᱷᱤᱢ ᱥᱮᱫ ᱮ ᱪᱟᱞᱟᱜ ᱠᱟᱱᱟ᱾ ᱛᱚᱵᱮ ᱮᱸᱰᱮᱠᱷᱟᱡ ᱵᱷᱟᱥᱟ ᱧᱩᱨᱦᱟᱹ ᱫᱟᱲᱮᱭᱟᱜᱼᱟ᱾ ᱩᱱᱠᱩ ᱠᱚ ᱢᱮᱱᱟ ᱟᱞᱮᱭᱟᱜ ᱞᱤᱯᱤ ᱠᱟᱱᱟ, ᱱᱩᱠᱩ ᱠᱚ ᱢᱮᱱᱟ ᱟᱞᱮᱭᱟᱜ ᱠᱟᱱᱟ᱾ ᱩᱱᱠᱩ ᱢᱤᱫ ᱫᱤᱱ ᱱᱚᱰᱮ ᱫᱚ ᱵᱟᱝ, ᱤᱱᱴᱟᱨᱱᱮᱥᱱᱟᱞ ᱞᱮᱵᱮᱞ ᱨᱮ ᱚᱠᱟ ᱦᱤᱞᱳᱜ ᱠᱚᱱᱯᱷᱟᱨᱮᱱᱥ ᱦᱩᱭᱩᱜᱼᱟ, ᱥᱟᱦᱤᱛ ᱨᱮᱭᱟᱜ, ᱵᱤᱠᱟᱥ ᱨᱮᱭᱟᱜ, ᱰᱮᱵᱷᱞᱚᱯᱢᱮᱱᱴ ᱵᱟᱠᱷᱨᱟ ᱛᱮ ᱦᱚᱲ ᱠᱚᱣᱟᱜ, ᱚᱸᱰᱮ ᱠᱚ ᱨᱮᱯᱮᱡᱚᱜᱼᱟ᱾ ᱟᱫᱚ ᱚᱱᱟ ᱤᱭᱟᱹ ᱛᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱱᱟᱭ ᱚᱞ ᱠᱮᱫᱟᱭ ᱟᱨ ᱵᱮᱱᱟᱣ ᱠᱮᱫᱟᱭ᱾ ᱟᱨ ᱩᱱᱤ ᱢᱮᱱ ᱠᱮᱫᱟ, ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮᱭ ᱦᱟᱨᱟᱣᱟ, ᱟᱨ ᱡᱟᱱᱟᱢ ᱨᱚᱲ ᱫᱚ ᱱᱤᱫᱮᱱ ᱨᱮᱦᱚᱸ ᱚᱱᱟ ᱛᱮᱜᱮ ᱢᱟᱨᱟᱝ᱾ ᱥᱟᱹᱨᱤ ᱠᱟᱛᱷᱟ ᱠᱟᱱᱟ, ᱢᱤᱫᱴᱮᱡ ᱵᱟᱵᱟ ᱦᱚᱲ ᱦᱩᱭᱩᱜ ᱞᱟᱹᱜᱤᱫ ᱛᱮ ᱢᱤᱫᱴᱮᱡ ᱜᱤᱫᱽᱨᱟᱹ ᱡᱟᱹᱨᱩᱲᱟ᱾ ᱢᱤᱫᱴᱮᱡ ᱜᱚᱜᱚ ᱦᱚᱲ ᱦᱩᱭᱩᱜ ᱡᱟᱹᱨᱩᱲ ᱛᱮ ᱢᱤᱫᱴᱮᱡ ᱜᱤᱫᱽᱨᱟᱹ ᱡᱟᱹᱨᱩᱲᱟ᱾ ᱜᱤᱫᱽᱨᱟᱹ ᱵᱮᱜᱚᱨ ᱛᱮ ᱜᱚᱜᱚ ᱵᱟᱭ ᱦᱩᱭ ᱫᱟᱲᱮᱭᱟᱜᱼᱟ᱾ ᱡᱩᱫᱤ ᱦᱩᱭᱩᱜ ᱠᱷᱟᱡ ᱠᱟᱹᱠᱤ ᱠᱚ ᱵᱟᱭ ᱦᱩᱭᱩᱜᱼᱟ, ᱢᱟᱨᱟᱝ ᱜᱚᱭᱟ ᱠᱚ, ᱛᱟᱞᱟ ᱜᱚᱭᱟ ᱠᱚ, ᱚᱱᱠᱟ ᱚᱱᱟᱴᱟᱜ ᱵᱟᱰᱟᱭ ᱠᱮᱫᱟ, there cannot be a single language without a single script. ᱜᱩᱨᱩ ᱜᱚᱢᱠᱮᱭ ᱵᱟᱰᱟᱭ ᱠᱮᱫᱟ᱾ ᱟᱨ ᱜᱩᱨᱩ ᱜᱚᱢᱠᱮ ᱵᱟᱰᱟᱭ ᱠᱷᱟᱡ ᱟᱡ ᱞᱤᱯᱤ ᱥᱠᱨᱤᱯᱴ ᱮ ᱵᱮᱱᱟᱣ ᱠᱮᱫᱟ᱾ ᱟᱫᱚ ᱱᱚᱜᱼᱚ ᱱᱚᱝᱠᱟ ᱞᱮᱠᱟᱛᱮ ᱛᱮᱦᱮᱧ ᱚᱱᱟ ᱛᱟᱭᱱᱚᱢ 1947 ᱨᱮ ᱱᱩᱭ ᱜᱩᱨᱩ ᱜᱚᱢᱠᱮ ᱥᱚᱢᱤᱨ ᱡᱤ ᱵᱮᱱᱟᱣ ᱠᱮᱫᱟ, ᱰᱚᱢᱟᱱ ᱥᱚᱢᱤᱨ ᱫᱮᱵᱽᱱᱟᱜᱚᱨᱤ ᱠᱷᱚᱡ᱾ ᱟᱨ ᱤᱱᱟᱹ ᱠᱟᱛᱮ 1978 ᱨᱮ ᱮᱱ ᱠᱮ ᱵᱚᱨᱢᱟᱭ ᱵᱮᱱᱟᱣ ᱠᱮᱫᱟ᱾ ᱟᱨ ᱮᱱ ᱠᱮ ᱵᱚᱨᱢᱟ ᱚᱱᱟ ᱫᱚ ᱪᱟᱢᱯᱟ ᱫᱟᱜ ᱵᱚᱰᱚᱦᱚᱱ, ᱚᱱᱟ ᱧᱩᱛᱩᱢᱮ ᱵᱮᱱᱟᱣ ᱠᱮᱫᱟ᱾ ᱚᱱᱟ ᱠᱚᱦᱚᱸ ᱟᱭᱢᱟ ᱥᱚᱵᱫᱚ ᱚᱞ ᱠᱮᱫᱟ ᱩᱱᱤ᱾ ᱟᱫᱚ ᱱᱚᱜᱼᱚ ᱱᱚᱝᱠᱟ ᱟᱵᱚᱣᱟᱜ ᱡᱟᱦᱟᱸᱴᱟᱜ ᱥᱟᱦᱤᱛᱭᱚ ᱛᱮᱦᱮᱧ ᱦᱟᱨᱟ ᱨᱟᱠᱟᱵᱚᱜ ᱠᱟᱱᱟ᱾ ᱟᱨ ᱱᱩᱭ ᱜᱮ ᱛᱮᱦᱮᱧ ᱮ ᱡᱟᱨᱣᱟᱭᱮᱫ ᱵᱚᱱᱟ᱾ ᱛᱮᱦᱮᱧ ᱵᱤᱦᱟᱨ, ᱵᱟᱝᱜᱟᱞ, ᱟᱥᱟᱢ, ᱩᱲᱤᱥᱥᱟ ᱠᱷᱚᱡ ᱵᱚᱱ ᱡᱟᱨᱣᱟ ᱟᱠᱟᱱᱟ ᱟᱵᱚᱣᱟᱜ ᱡᱟᱹᱛ ᱞᱟᱹᱜᱤᱫ ᱛᱮ, ᱟᱵᱚᱣᱟᱜ ᱵᱷᱟᱥᱟ ᱞᱟᱹᱜᱤᱫ ᱛᱮ, ᱟᱵᱚᱣᱟᱜ ᱫᱷᱚᱨᱚᱢ ᱞᱟᱹᱜᱤᱫ ᱛᱮ᱾ ᱟᱯᱮ ᱚᱞᱚᱜ ᱯᱟᱲᱦᱟᱜ ᱯᱮ ᱪᱮᱫ ᱮᱫ ᱠᱟᱱᱟ, ᱨᱤᱥᱟᱨᱪ ᱥᱠᱚᱞᱟᱨ ᱥᱚᱯᱚᱱ ᱠᱤᱥᱠᱩ ᱢᱮᱱᱟᱭᱟ᱾ ᱨᱤᱥᱟᱨᱪ ᱥᱠᱚᱞᱟᱨ ᱠᱟᱱᱟᱭ, ᱵᱤᱫᱽᱣᱟᱱ ᱠᱟᱱᱟᱭ, ᱥᱟᱱᱛᱤᱱᱤᱠᱮᱛᱚᱱ ᱠᱷᱚᱱ ᱱᱩᱭ ᱦᱚᱸᱭ ᱦᱮᱡ ᱟᱠᱟᱱ ᱛᱟᱵᱚᱱᱟ᱾ ᱟᱫᱚ ᱛᱮᱦᱮᱧ ᱟᱯᱮ ᱚᱞᱚᱜ ᱯᱟᱲᱦᱟᱜ ᱠᱚᱲᱟ ᱠᱚ ᱠᱩᱲᱤ ᱠᱚ ᱥᱟᱨᱦᱟᱣ ᱯᱮᱭᱟ᱾ ᱟᱨ ᱱᱚᱝᱠᱟ ᱠᱟᱹᱢᱤ ᱯᱮ, ᱪᱮᱫ ᱞᱮᱠᱟ ᱤᱧ ᱵᱩᱜᱤ ᱛᱤᱧ ᱫᱟᱬᱟᱱᱟ ᱡᱟᱦᱟᱸ ᱥᱮᱫ ᱜᱮ, ᱟᱫᱚ ᱚᱱᱟ ᱞᱟᱹᱜᱤᱫ ᱤᱧ ᱫᱟᱬᱟᱱᱟ, ᱱᱚᱝᱠᱟᱱᱟᱜ ᱤᱧ ᱫᱟᱲᱮᱭᱟᱜ᱾ ᱟᱫᱚ ᱟᱯᱮ ᱛᱮᱦᱮᱧ ᱱᱚᱰᱮ ᱥᱩᱱᱤᱞ ᱠᱩᱢᱟᱨ ᱵᱟᱥᱠᱮ ᱢᱮᱱᱟᱭᱟ, ᱱᱩᱭ ᱦᱚᱸ ᱯᱚᱫᱽᱢᱚᱥᱨᱤ ᱧᱟᱢ ᱠᱟᱫᱟ ᱵᱷᱟᱨᱚᱛ ᱥᱚᱨᱠᱟᱨ ᱥᱮᱫ ᱠᱷᱚᱱ᱾ ᱥᱤᱠᱠᱷᱟ ᱨᱮ ᱢᱚᱡᱽ ᱜᱮ ᱜᱤᱫᱽᱨᱟᱹᱭ ᱯᱟᱲᱦᱟᱣ ᱠᱚᱣᱟ᱾ ᱟᱯᱮ ᱚᱱᱠᱟ ᱯᱮ ᱠᱩᱨᱩᱢᱩᱴᱩᱭᱟ, ᱪᱮᱫ ᱞᱮᱠᱟ ᱤᱧ ᱠᱩᱨᱩᱢᱩᱴᱩ᱾